ᱥᱟᱹᱜᱩᱱ ᱡᱚᱦᱟᱨ ᱥᱟᱱᱟᱢ ᱠᱚ᱾ ᱛᱮᱦᱮᱧᱟᱜ ᱱᱚᱣᱟ ᱞᱟᱭᱤᱵᱷ ᱟᱨ ᱱᱚᱣᱟ ᱨᱮᱠᱚᱨᱰᱮᱰ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱱᱚᱣᱟ ᱵᱷᱤᱰᱤᱭᱳ ᱫᱚ ᱟᱯᱮ ᱠᱚ ᱞᱟᱹᱜᱤᱫ ᱵᱮᱱᱟᱜ ᱠᱟᱱᱟ, ᱟᱨ ᱥᱟᱱᱟᱢ ᱠᱚ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚ ᱞᱟᱹᱜᱤᱫ ᱵᱮᱱᱟᱜ ᱠᱟᱱᱟ, ᱡᱟᱦᱟᱸᱭ ᱠᱚ ᱥᱚᱢᱟᱡᱽ ᱞᱟᱹᱜᱤᱫ ᱠᱚ ᱩᱭᱦᱟᱹᱨᱮᱜᱼᱟ, ᱡᱟᱦᱟᱸᱭ ᱥᱟᱶᱛᱟ ᱞᱟᱹᱜᱤᱫ ᱠᱚ ᱩᱭᱦᱟᱹᱨᱮᱜᱼᱟ, ᱩᱱᱠᱩ ᱠᱚᱲᱟ ᱜᱤᱫᱽᱨᱟᱹ ᱟᱨ ᱩᱱᱠᱩ ᱠᱩᱲᱤ ᱜᱤᱫᱽᱨᱟᱹ ᱞᱟᱹᱜᱤᱫ ᱵᱮᱱᱟᱜ ᱠᱟᱱᱟ᱾ ᱱᱚᱣᱟ ᱵᱷᱤᱰᱤᱭᱳ ᱢᱟᱫᱽᱫᱷᱚᱢ ᱛᱮ ᱛᱮᱦᱮᱧ ᱟᱯᱮ ᱞᱟᱹᱭ ᱟᱯᱮᱭᱟ ᱠᱤ ᱡᱟᱦᱟᱸ ᱟᱵᱚ ᱥᱟᱨᱱᱟ ᱟᱹᱫᱤᱵᱟᱹᱥᱤ ᱫᱷᱚᱨᱚᱢ ᱠᱳᱰ ᱞᱟᱹᱜᱤᱫ ᱵᱚᱱ ᱢᱟᱝ ᱵᱚᱱ ᱫᱚᱦᱚᱭᱮᱜᱼᱟ ᱟᱹᱫᱤᱵᱟᱹᱥᱤ ᱥᱚᱢᱩᱫᱟᱭ ᱠᱚ, ᱱᱚᱣᱟ ᱞᱮᱴᱟᱨ ᱢᱟᱫᱽᱫᱷᱚᱢ ᱛᱮ ᱯᱨᱚᱫᱷᱟᱱ ᱢᱚᱱᱛᱨᱤ ᱚᱠᱟ ᱞᱮᱠᱟ ᱛᱮᱵᱚᱱ ᱚᱵᱚᱜᱚᱛᱮᱭᱟ, ᱚᱠᱟ ᱞᱮᱠᱟ ᱛᱮᱵᱚᱱ ᱵᱟᱲᱟᱭ ᱦᱚᱪᱚᱭᱟ ᱠᱤ ᱟᱞᱮ ᱵᱷᱟᱨᱚᱛ ᱫᱤᱥᱚᱢ ᱨᱤᱱ ᱟᱹᱫᱤᱢ ᱡᱟᱹᱛᱤᱭᱟᱱ ᱦᱚᱲ ᱠᱚᱦᱚᱸ ᱟᱞᱮ ᱢᱤᱫᱴᱤᱡ ᱠᱳᱰ ᱞᱮ ᱧᱟᱢ ᱠᱟᱱᱟ ᱟᱨ ᱥᱮᱯᱟᱨᱮᱴ ᱠᱳᱰ ᱞᱮ ᱧᱟᱢ ᱠᱟᱱᱟ᱾ ᱦᱤᱱᱫᱩ, ᱢᱩᱥᱞᱤᱢ, ᱥᱤᱠᱷ, ᱤᱥᱟᱭ, ᱵᱳᱫᱷ, ᱡᱮᱱ ᱠᱷᱚᱱ ᱢᱤᱫᱴᱤᱡ ᱥᱮᱯᱟᱨᱮᱴ ᱠᱳᱰ ᱟᱹᱫᱤᱵᱟᱹᱥᱤ ᱠᱚ ᱞᱟᱹᱜᱤᱫ ᱠᱚ ᱧᱟᱢ ᱠᱟᱱᱟ᱾ ᱱᱚᱣᱟ ᱨᱮ ᱡᱮᱛᱮ ᱠᱷᱚᱱ ᱡᱟᱹᱥᱛᱤ ᱟᱵᱚ ᱟᱹᱫᱤᱢ ᱠᱚ ᱡᱟᱦᱟᱸᱭ ᱩᱛᱛᱚᱨ ᱯᱩᱨᱵᱤ ᱵᱷᱟᱨᱚᱛ ᱨᱮᱱ ᱢᱮᱱᱟᱜ ᱠᱚᱣᱟ, ᱱᱩᱠᱩᱣᱟᱜ ᱡᱟᱹᱥᱛᱤ ᱢᱟᱝ ᱠᱟᱱᱟ᱾ ᱵᱟᱹᱠᱤ ᱵᱷᱟᱨᱚᱛ ᱫᱤᱥᱚᱢ ᱨᱮᱱ ᱟᱫᱚ ᱟᱨᱦᱚᱸ ᱟᱹᱫᱤᱵᱟᱹᱥᱤ ᱢᱮᱱᱟᱜ ᱠᱚᱣᱟ, ᱩᱱᱠᱩᱣᱟᱜ ᱟᱞᱟᱜᱽ ᱟᱞᱟᱜᱽ ᱢᱟᱝ ᱢᱮᱱᱟᱜᱼᱟ᱾ ᱟᱨ ᱛᱮᱦᱮᱧ ᱡᱮᱛᱮ ᱠᱷᱚᱱ ᱡᱟᱹᱥᱛᱤ ᱟᱵᱚᱣᱟᱜ ᱢᱟᱝ, ᱱᱚᱣᱟ ᱢᱟᱝ 2011 ᱡᱚᱱᱜᱚᱱᱱᱟ ᱦᱤᱥᱟᱹᱵ ᱛᱮ ᱟᱹᱰᱤ ᱰᱷᱮᱨ ᱜᱮᱭᱟ᱾ ᱟᱨ ᱱᱤᱛᱚᱜ 2021 ᱨᱮᱱᱟᱜ ᱡᱚᱱᱜᱚᱱᱱᱟ ᱱᱚᱜᱼᱚᱭ ᱱᱟᱦᱟᱜ ᱮᱦᱚᱵᱚᱜ ᱞᱟᱹᱜᱤᱫ ᱜᱟᱯᱟ ᱢᱮᱭᱟᱝ ᱠᱚᱨᱮ ᱠᱷᱚᱱ ᱜᱮ᱾ ᱮᱱᱠᱷᱟᱱ ᱱᱚᱣᱟ ᱞᱟᱹᱜᱤᱫ ᱱᱤᱛᱚᱜ ᱠᱷᱚᱱ ᱜᱮ ᱛᱮᱭᱟᱨᱤ ᱪᱟᱞᱟᱜ ᱠᱟᱱᱟ ᱠᱤ ᱵᱟᱝ ᱟᱹᱫᱤᱵᱟᱹᱥᱤ ᱠᱚ ᱞᱟᱹᱜᱤᱫ ᱪᱮ ᱴᱨᱟᱭᱵᱟᱞ, ᱵᱷᱟᱨᱚᱛ ᱨᱮᱱ ᱴᱨᱟᱭᱵᱟᱞ ᱥᱚᱢᱩᱫᱟᱭ ᱠᱚ ᱞᱟᱹᱜᱤᱫ ᱢᱤᱫᱴᱤᱡ ᱟᱞᱟᱜᱽ ᱫᱷᱚᱨᱚᱢ ᱠᱳᱰ ᱦᱩᱭᱩᱜ ᱫᱚᱨᱠᱟᱨ᱾ ᱟᱫᱚ ᱛᱮᱦᱮᱧ ᱡᱟᱦᱟᱸᱭ ᱠᱚ ᱚᱞᱚᱜ ᱠᱚᱲᱟ ᱜᱤᱫᱽᱨᱟᱹ ᱢᱮᱱᱟᱜ ᱠᱚᱣᱟ, ᱯᱟᱲᱦᱟᱜ ᱠᱩᱲᱤ ᱜᱤᱫᱽᱨᱟᱹ ᱢᱮᱱᱟᱜ ᱠᱚᱣᱟ, ᱱᱩᱠᱩ ᱠᱚ ᱟᱹᱰᱤ ᱰᱷᱮᱨ ᱟᱱᱫᱳᱞᱚᱱ ᱨᱮ ᱵᱟᱝ ᱠᱚ ᱥᱮᱞᱮᱫ ᱫᱟᱲᱮᱭᱟᱜᱼᱟ, ᱟᱹᱰᱤ ᱰᱷᱮᱨ ᱟᱱᱫᱳᱞᱚᱱ ᱨᱮ ᱵᱟᱝ ᱠᱚ ᱪᱮᱠᱟ, ᱡᱟᱦᱟᱸ ᱱᱚᱠᱨᱤ ᱪᱟᱹᱠᱨᱤᱭᱟᱱ ᱦᱚᱲ ᱦᱚᱸ ᱢᱮᱱᱟᱜ ᱠᱚᱣᱟ, ᱱᱩᱠᱩ ᱠᱚᱦᱚᱸ ᱯᱟᱞᱮᱫ ᱨᱳᱰ ᱨᱟᱥᱛᱟ ᱨᱮ ᱵᱟᱠᱚ ᱚᱰᱚᱠ ᱫᱟᱲᱮᱭᱟᱜᱼᱟ, ᱵᱟᱠᱚ ᱠᱟᱹᱢᱤ ᱫᱟᱲᱮᱭᱟᱜᱼᱟ᱾ ᱚᱱᱟ ᱠᱷᱟᱹᱛᱤᱨ ᱟᱵᱚ ᱵᱚᱱ ᱠᱳᱥᱤᱥᱮᱜᱼᱟ ᱠᱤ ᱩᱱᱠᱩ ᱰᱤᱡᱤᱴᱟᱞ ᱢᱟᱫᱽᱫᱷᱚᱢ ᱛᱮ ᱥᱚᱨᱠᱟᱨ ᱥᱟᱶ ᱚᱠᱟ ᱞᱮᱠᱟ ᱛᱮᱠᱚ ᱟᱠᱚᱣᱟᱜ ᱢᱟᱝ ᱠᱚ ᱫᱚᱦᱚ ᱫᱟᱲᱮᱭᱟᱜᱼᱟ ᱠᱚ, ᱚᱠᱟ ᱞᱮᱠᱟᱛᱮ ᱠᱚᱭ ᱠᱚ ᱫᱚᱦᱚ ᱫᱟᱲᱮᱭᱟᱜᱼᱟ, ᱱᱚᱣᱟ ᱤᱫᱤ ᱠᱟᱛᱮᱫ ᱜᱮ ᱛᱮᱦᱮᱧ ᱟᱯᱮ ᱫᱚ ᱱᱚᱣᱟ ᱰᱤᱡᱤᱴᱟᱞ ᱢᱟᱫᱽᱫᱷᱚᱢ ᱛᱮ ᱟᱯᱮ ᱞᱤᱧ ᱞᱟᱹᱭ ᱟᱯᱮᱭᱟ᱾ ᱟᱨ ᱠᱳᱥᱤᱥ ᱟᱯᱮ, ᱟᱯᱮ ᱯᱮ ᱪᱮᱫᱚᱜᱼᱟ ᱱᱚᱣᱟ ᱡᱤᱱᱤᱥ᱾ ᱟᱨ ᱱᱚᱣᱟ ᱯᱮ ᱪᱮᱫ ᱞᱮᱱᱠᱷᱟᱱ ᱟᱯᱮ ᱦᱤᱡᱩᱜ ᱠᱟᱱ ᱫᱤᱱ ᱟᱹᱰᱤ ᱱᱟᱯᱟᱭ ᱛᱮ ᱟᱨ ᱪᱮ ᱵᱟᱝ ᱟᱹᱰᱤ ᱵᱮᱥ ᱛᱮ ᱟᱵᱚ ᱵᱚᱱ ᱠᱟᱹᱢᱤ ᱫᱟᱲᱮᱭᱟᱜᱼᱟ᱾ ᱟᱨ ᱚᱱᱟ ᱠᱟᱹᱢᱤ ᱠᱟᱛᱮ ᱡᱩᱫᱤ ᱫᱮᱠᱷᱚ ᱧᱟᱢᱚᱜᱼᱟ ᱵᱟᱝ ᱧᱟᱢᱚᱜᱼᱟ ᱚᱱᱟ ᱫᱚ ᱢᱟᱨᱟᱝ ᱠᱟᱛᱷᱟ ᱵᱟᱝ ᱠᱟᱱᱟ, ᱞᱮᱠᱤᱱ ᱟᱢᱟᱜ ᱵᱷᱟᱨᱚᱛᱟᱜ ᱥᱚᱛᱚᱱᱛᱨᱚ ᱠᱟᱛᱮ ᱡᱮ ᱥᱚᱝᱵᱤᱫᱷᱟᱱ ᱵᱮᱱᱟᱣ, ᱥᱚᱝᱵᱤᱫᱷᱟᱱ ᱨᱮ ᱚᱫᱷᱤᱠᱟᱨ ᱢᱮᱱᱟᱜᱼᱟ ᱠᱤ ᱟᱢᱮᱢ ᱠᱚᱭ ᱫᱟᱲᱮᱭᱟᱭᱟ᱾ ᱮᱱᱠᱷᱟᱱ ᱚᱱᱟ ᱟᱫᱷᱟᱨ ᱛᱮᱜᱮ ᱛᱮᱦᱮᱧ ᱟᱵᱚ ᱵᱚᱱ ᱠᱚᱭᱮᱭᱟ, ᱟᱡ ᱵᱚᱱ ᱩᱱᱤ ᱴᱷᱮᱱ ᱢᱟᱝ ᱵᱚᱱ ᱫᱚᱦᱚᱭᱟ, ᱩᱱᱤ ᱵᱚᱱ ᱴᱷᱤᱠᱟᱹ ᱦᱚᱪᱚᱭᱮᱭᱟ ᱠᱤ ᱟᱞᱮ ᱱᱩᱱᱟᱹᱜ ᱰᱷᱮᱨ ᱟᱹᱫᱤᱵᱟᱹᱥᱤ ᱠᱚ ᱱᱚᱣᱟ ᱠᱚᱠᱚᱭ ᱞᱟᱹᱜᱤᱫ ᱢᱟᱝ ᱞᱮ ᱟᱞᱮ ᱞᱮ ᱧᱟᱢ ᱠᱟᱱᱟ, ᱟᱞᱮ ᱞᱮ ᱫᱚᱨᱠᱟᱨᱚᱜ ᱠᱟᱱᱟ, ᱟᱞᱮ ᱮᱢᱟ ᱦᱟᱞᱮ ᱢᱮ ᱢᱮᱱᱛᱮ᱾ ᱴᱷᱤᱠᱟ? ᱛᱚ ᱞᱟᱦᱟᱛᱮ ᱥᱟᱱᱟᱢ ᱠᱚ ᱥᱟᱹᱜᱩᱱ ᱫᱟᱨᱟᱢ, ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱰᱤᱡᱤᱴᱟᱞ ᱯᱞᱟᱴᱯᱷᱚᱨᱢ ᱨᱮ ᱟᱵᱚᱨᱮᱱ ᱠᱚᱲᱟ ᱜᱤᱫᱽᱨᱟᱹ ᱠᱚ ᱤᱭᱩᱴᱤᱭᱩᱵᱽ, ᱯᱷᱮᱥᱵᱩᱠ, ᱟᱭᱢᱟ ᱜᱟᱱ ᱱᱚᱝᱠᱟ ᱜᱮ ᱠᱟᱹᱢᱤ ᱠᱚᱵᱚᱱ ᱮᱢᱟ ᱠᱚ ᱠᱟᱱᱟ, ᱴᱟᱥᱠ ᱵᱚᱱ ᱮᱢᱟ ᱠᱚ ᱠᱟᱱᱟ, ᱩᱱᱠᱩ ᱦᱚᱸ ᱟᱠᱚ ᱡᱟᱭᱜᱟ ᱨᱮᱠᱚ ᱠᱟᱹᱢᱤ ᱠᱟᱱᱟ ᱟᱨ ᱟᱵᱚ ᱦᱚᱸᱵᱚᱱ ᱠᱟᱹᱢᱤ ᱠᱟᱱᱟ᱾ ᱛᱚ ᱪᱚᱞᱚ, ᱱᱤᱛᱚᱜ ᱫᱚ ᱟᱹᱞᱤᱧᱟᱜ ᱥᱠᱨᱤᱱ ᱞᱤᱧ ᱥᱮᱭᱟᱨᱟ ᱟᱯᱮ ᱠᱚ ᱥᱟᱶ, ᱛᱟᱠᱤ ᱚᱱᱟ ᱥᱠᱨᱤᱱ ᱢᱟᱫᱷᱭᱚᱢ ᱛᱮ ᱟᱯᱮ ᱟᱹᱰᱤ ᱜᱟᱱ ᱡᱤᱱᱤᱥ ᱪᱮᱫ ᱫᱟᱲᱮᱭᱟᱜ ᱯᱮ, ᱟᱯᱮ ᱵᱟᱰᱟᱭ ᱫᱟᱲᱮᱭᱟᱜ ᱯᱮ᱾ ᱟᱨ ᱚᱱᱟ ᱢᱟᱫᱷᱭᱚᱢ ᱛᱮ ᱟᱵᱚᱣᱟᱜ ᱠᱳᱥᱤᱥ ᱛᱟᱦᱮᱱᱟ ᱠᱤ ᱟᱵᱚ ᱡᱟᱦᱟᱸ ᱛᱤᱱᱟᱹᱜ ᱜᱮ ᱠᱚᱲᱟ ᱜᱤᱫᱽᱨᱟᱹ ᱠᱚ ᱢᱮᱱᱟᱜ ᱠᱚᱣᱟ, ᱯᱟᱹᱴᱷᱩᱣᱟᱹ ᱠᱚᱲᱟ ᱜᱤᱫᱽᱨᱟᱹ ᱠᱚ ᱢᱮᱱᱟᱜ ᱠᱚᱣᱟ, ᱥᱠᱩᱞ ᱨᱮ, ᱠᱚᱞᱮᱡᱽ ᱨᱮ, ᱡᱟᱦᱟᱸᱭ ᱯᱨᱚᱯᱷᱮᱥᱚᱨ ᱠᱟᱱᱟ ᱠᱚ, ᱰᱚᱠᱴᱚᱨ ᱠᱟᱱᱟ ᱠᱚ, ᱤᱧᱡᱤᱱᱤᱭᱟᱨ ᱠᱟᱱᱟ ᱠᱚ, ᱱᱩᱠᱩ ᱠᱚᱦᱚᱸ ᱱᱚᱣᱟ ᱠᱚ ᱪᱮᱫ ᱫᱟᱲᱮᱭᱟᱜᱼᱟ, ᱚᱠᱟ ᱞᱮᱠᱟᱛᱮ PM office ᱨᱮ ᱪᱮ PMO ᱴᱷᱮᱱ ᱪᱤᱴᱷᱤ ᱠᱚ ᱵᱷᱮᱡᱟᱭᱟ, ᱪᱮᱫ ᱞᱮᱠᱟᱛᱮ ᱟᱢᱟᱜ ᱨᱤᱠᱩᱭᱮᱥᱴ ᱞᱮᱴᱟᱨ ᱪᱟᱞᱟᱜᱼᱟ, ᱚᱸᱰᱮᱱᱤᱡ ᱥᱮᱠᱨᱮᱴᱟᱨᱤᱭᱮᱴ ᱡᱟᱦᱟᱸ ᱢᱮᱱᱟᱜ ᱠᱚᱣᱟ, ᱩᱱᱠᱩ ᱠᱚ ᱨᱤᱯᱞᱟᱭ ᱠᱚ ᱮᱢᱟ, ᱦᱟᱨᱮᱠ ᱪᱤᱡᱽ ᱨᱮᱱᱟᱜ ᱨᱤᱯᱞᱟᱭ ᱠᱚ ᱮᱢᱟ᱾ ᱚᱱᱟ ᱠᱩᱥᱤ ᱨᱮᱱᱟᱜ ᱠᱟᱛᱷᱟ ᱠᱟᱱᱟ ᱠᱤ ᱡᱟᱦᱟᱸ ᱜᱮ ᱟᱹᱵᱤᱱᱟᱜ ᱠᱩᱠᱞᱤ ᱨᱮᱱᱟᱜ ᱛᱟᱦᱮᱱᱟ ᱪᱮ ᱵᱟᱝ ᱞᱟᱹᱭ ᱨᱮᱱᱟᱜ ᱛᱟᱦᱮᱱᱟ, ᱚᱱᱟ ᱨᱤᱠᱩᱭᱮᱥᱴ ᱞᱮᱴᱟᱨ ᱡᱩᱫᱤ ᱵᱤᱱ ᱰᱟᱞᱟᱣᱟ ᱯᱨᱚᱫᱷᱟᱱ ᱢᱚᱱᱛᱨᱤ ᱚᱯᱷᱤᱥ ᱨᱮ, ᱮᱱᱠᱷᱟᱱ ᱚᱱᱟ ᱨᱤᱠᱩᱭᱮᱥᱴ ᱞᱮᱴᱟᱨ ᱱᱤᱛᱚᱜ ᱦᱟᱹᱵᱤᱡ ᱮᱠᱥᱮᱯᱴ ᱠᱟᱱᱟ᱾ ᱟᱹᱞᱤᱧ ᱡᱟᱦᱟᱸ ᱛᱤᱱᱟᱹᱜ ᱢᱟᱞᱤᱧ ᱰᱟᱞᱟᱣ ᱟᱠᱟᱜᱼᱟ, ᱡᱮᱛᱮ ᱵᱟᱨ ᱜᱮ ᱟᱹᱞᱤᱧ ᱢᱤᱫᱴᱤᱡ ᱵᱟᱝ ᱢᱤᱫᱴᱤᱡ ᱨᱤᱯᱞᱟᱭ ᱠᱚ ᱮᱢ ᱟᱠᱟᱫ ᱞᱤᱧᱟ᱾ ᱟᱨ ᱯᱩᱨᱟᱹ ᱠᱳᱥᱤᱥ ᱢᱮᱱᱟᱜᱼᱟ ᱠᱤ ᱟᱯᱮ ᱦᱚᱸ ᱡᱩᱫᱤ ᱱᱚᱝᱠᱟ ᱜᱮ ᱟᱵᱚ ᱰᱷᱮᱨ ᱠᱷᱚᱱ ᱰᱷᱮᱨ, ᱥᱟᱸᱜᱮ ᱠᱷᱚᱱ ᱥᱟᱸᱜᱮ ᱜᱮ ᱡᱩᱫᱤ ᱟᱵᱚ ᱢᱟᱝ ᱵᱚᱱ ᱫᱚᱦᱚᱭᱟ, ᱚᱴᱳᱢᱮᱴᱤᱠᱞᱤ ᱡᱟᱦᱟᱸ ᱛᱮᱦᱮᱧ ᱟᱵᱚ ᱵᱟᱭ ᱯᱩᱨᱟᱹᱜ ᱠᱟᱱ ᱡᱤᱱᱤᱥ ᱠᱚᱵᱚᱱ ᱯᱩᱨᱟᱹᱣ ᱦᱚᱪᱚ ᱫᱟᱲᱮᱭᱟᱜᱼᱟ, ᱵᱟᱲᱟᱭ ᱦᱚᱪᱚ ᱫᱟᱲᱮᱭᱟᱠᱚᱣᱟ ᱠᱤ ᱵᱟᱝ ᱟᱞᱮᱭᱟᱜ ᱢᱤᱫᱴᱤᱡ ᱢᱟᱝ ᱢᱮᱱᱟᱜᱼᱟ, ᱟᱞᱮᱭᱟᱜ ᱢᱤᱫᱴᱤᱡ ᱡᱟᱭᱮᱡᱽ ᱢᱟᱝ ᱢᱮᱱᱟᱜᱼᱟ, ᱱᱚᱣᱟ ᱵᱚᱱ ᱵᱟᱲᱟᱭ ᱦᱚᱪᱚ ᱠᱚᱣᱟ᱾ ᱛᱚ ᱪᱚᱞᱚ, ᱥᱟᱱᱟᱢ ᱠᱚᱞᱤᱧ ᱥᱟᱹᱜᱩᱱ ᱫᱟᱨᱟᱢ ᱵᱚᱱᱟ, ᱟᱨ ᱡᱟᱦᱟᱸᱭ ᱜᱮ ᱱᱚᱣᱟ ᱵᱷᱤᱰᱤᱭᱳ ᱯᱩᱨᱟᱹ ᱵᱚᱱ ᱧᱮᱞᱮᱜᱼᱟ, ᱩᱱᱠᱩ ᱠᱚᱴᱷᱮᱱ ᱱᱮᱦᱚᱨ ᱛᱟᱦᱮᱱᱟ, ᱟᱯᱮ ᱱᱚᱣᱟ ᱵᱷᱤᱰᱤᱭᱳ ᱥᱮᱭᱟᱨ ᱯᱮ, ᱛᱟᱠᱤ ᱟᱨᱦᱚᱸ ᱦᱚᱲ ᱠᱚ ᱥᱮᱴᱮᱨᱚᱜ ᱢᱟ, ᱞᱟᱭᱤᱠ ᱢᱟ, ᱥᱟᱵᱥᱠᱨᱟᱭᱤᱵ ᱢᱟ᱾ ᱡᱩᱫᱤ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱱ ᱠᱷᱟᱱ, ᱪᱮᱱᱮᱞ ᱦᱚᱸ ᱥᱟᱵᱥᱠᱨᱟᱭᱤᱵ ᱛᱚᱨᱟᱭ ᱢᱟ, ᱟᱨ ᱦᱚᱲ ᱴᱷᱮᱱ ᱯᱟᱥᱱᱟᱣ ᱟᱞᱚ ᱵᱚᱱ ᱦᱤᱲᱤᱧ ᱢᱟ᱾ ᱪᱮᱫᱟᱜ ᱠᱤ ᱛᱮᱦᱮᱧ ᱟᱹᱵᱤᱱ ᱵᱤᱱ ᱪᱮᱫᱚᱜᱼᱟ, ᱟᱹᱵᱤᱱ ᱥᱟᱶᱛᱮ ᱟᱨᱦᱚᱸ ᱢᱤᱫ ᱦᱚᱲᱮ ᱪᱮᱫᱚᱜᱼᱟ᱾ ᱚᱱᱟ ᱠᱷᱟᱹᱛᱤᱨ ᱟᱯᱮ ᱠᱚᱴᱷᱮᱱ ᱱᱤᱭᱟᱹ ᱜᱮ ᱟᱹᱞᱤᱧᱟᱜ ᱟᱥᱟ ᱛᱟᱦᱮᱱᱟ ᱠᱤ ᱠᱚᱢ ᱥᱮ ᱠᱚᱢ ᱟᱯᱮ ᱛᱟᱵᱚᱱ ᱚᱱᱟ ᱥᱮᱭᱟᱨ ᱫᱚ ᱥᱮᱭᱟᱨ ᱯᱮ᱾ ᱴᱷᱤᱠ ᱜᱮᱭᱟ, ᱟᱯᱮ ᱯᱮ ᱥᱮᱭᱟᱨ ᱞᱮᱠᱷᱟᱱ ᱪᱤᱠᱟᱹᱜᱼᱟ ᱥᱮ ᱟᱨᱦᱚᱸ ᱢᱤᱫ ᱦᱚᱲ ᱴᱷᱮᱱ ᱪᱟᱞᱟᱜᱼᱟ, ᱵᱮᱥ ᱦᱚᱲ ᱴᱷᱮᱱ ᱪᱟᱞᱟᱜᱼᱟ, ᱩᱱᱤ ᱡᱩᱫᱤ ᱚᱱᱟᱭ ᱫᱟᱲᱮᱭᱟᱜᱼᱟ, ᱮᱱᱠᱷᱟᱱ ᱩᱱᱤ ᱡᱩᱫᱤ ᱚᱱᱟᱭ ᱠᱟᱹᱢᱤ ᱫᱟᱲᱮᱭᱟᱜᱼᱟ᱾ ᱛᱚ ᱪᱚᱞᱚ, ᱟᱯᱮ ᱥᱟᱶ ᱟᱹᱞᱤᱧᱟᱜ ᱥᱠᱨᱤᱱ ᱞᱤᱧ ᱥᱮᱭᱟᱨᱮᱜᱼᱟ, ᱟᱨ ᱚᱸᱰᱮ ᱜᱮᱵᱚᱱ ᱧᱮᱞᱟ ᱟᱨ ᱚᱸᱰᱮ ᱜᱮᱵᱚᱱ ᱪᱮᱫᱚᱜᱼᱟ᱾ ᱟᱨ ᱛᱮᱦᱮᱧᱟᱜ ᱡᱟᱦᱟᱸ ᱱᱚᱣᱟ ᱚᱱᱞᱟᱭᱤᱱ ᱢᱟᱫᱷᱭᱚᱢ ᱛᱮ ᱪᱮᱫ ᱞᱮᱠᱟ ᱵᱷᱮᱡᱟᱜᱼᱟ, ᱚᱱᱟ ᱵᱚᱱ ᱪᱮᱫᱚᱜᱼᱟ᱾ ᱪᱚᱞᱚ, ᱟᱹᱞᱤᱧᱟᱜ ᱥᱠᱨᱤᱱ ᱥᱮᱫ ᱜᱮ᱾ ᱟᱨ ᱱᱚᱰᱮ ᱵᱚᱱ ᱥᱮᱴᱮᱨᱮᱱᱟ, ᱱᱚᱣᱟ ᱫᱚ ᱟᱹᱞᱤᱧᱟᱜ ᱥᱠᱨᱤᱱ ᱠᱟᱱᱟ, ᱜᱩᱜᱚᱞ ᱨᱮᱱᱟᱜ ᱥᱠᱨᱤᱱ ᱠᱟᱱᱟ᱾ ᱟᱨ ᱜᱩᱜᱚᱞ ᱡᱮᱛᱮ ᱦᱚᱲ ᱴᱷᱮᱱ ᱜᱮ ᱢᱮᱱᱟᱜᱼᱟ, ᱪᱟᱦᱮ ᱢᱳᱵᱟᱭᱤᱞ ᱢᱟᱫᱷᱭᱚᱢ ᱛᱮ, ᱟᱨ ᱞᱟᱛᱟᱨ ᱨᱮ ᱞᱤᱝᱠ ᱨᱮᱱᱟᱜ ᱢᱮᱱᱟᱜᱼᱟ, ᱴᱷᱤᱠ ᱜᱮᱭᱟ᱾ ᱵᱟᱠᱤ ᱡᱤᱱᱤᱥ ᱱᱚᱰᱮ ᱵᱟᱯᱮ ᱪᱮᱫᱚᱜ ᱨᱮᱦᱚᱸ, ᱚᱱᱟ ᱞᱤᱝᱠ ᱠᱚ, ᱯᱨᱚᱫᱷᱟᱱ ᱢᱚᱱᱛᱨᱤ ᱞᱮᱴᱟᱨ ᱵᱷᱮᱡᱟ ᱞᱟᱹᱜᱤᱫ ᱞᱤᱝᱠ ᱠᱚ ᱟᱹᱞᱤᱧᱟᱜ ᱰᱤᱥᱠᱨᱤᱯᱥᱚᱱ ᱨᱮ ᱪᱟᱞᱟᱜ ᱢᱟ᱾ ᱚᱱᱟ ᱰᱤᱥᱠᱨᱤᱯᱥᱚᱱ ᱨᱮ ᱟᱵᱚ ᱮᱠ ᱮᱠᱴᱩ ᱵᱟᱨᱤᱠᱤ ᱛᱮ ᱚᱱᱟ ᱵᱚᱱ ᱧᱟᱢᱟ᱾ ᱡᱚᱠᱷᱚᱱ ᱜᱮ ᱟᱯᱮ ᱵᱷᱤᱰᱤᱭᱳ ᱯᱮ ᱠᱷᱩᱞᱟᱹᱣᱟ ᱛᱟᱹᱞᱤᱧ, ᱵᱷᱤᱰᱤᱭᱳ ᱯᱮ ᱧᱮᱞᱟ ᱛᱟᱹᱞᱤᱧ, ᱡᱚᱠᱷᱚᱱ ᱟᱹᱞᱤᱧᱟᱜ ᱪᱮᱱᱮᱞ ᱨᱮᱯᱮ ᱥᱮᱴᱮᱨᱚᱜᱼᱟ, ᱟᱨ ᱱᱚᱝᱠᱟ ᱪᱮᱱᱮᱞ ᱨᱮᱵᱚᱱ ᱥᱮᱴᱮᱨᱚᱜᱼᱟ, ᱱᱚᱣᱟ ᱵᱷᱤᱰᱤᱭᱳ ᱨᱮᱱᱟᱜ ᱞᱤᱝᱠ, ᱡᱟᱦᱟᱸ ᱜᱮ ᱵᱷᱤᱰᱤᱭᱳ ᱛᱟᱦᱮᱱᱟ, ᱚᱱᱟ ᱵᱷᱤᱰᱤᱭᱳ ᱞᱟᱛᱟᱨ ᱨᱮᱱᱟᱜ ᱞᱤᱝᱠ ᱨᱮ ᱚᱱᱟ ᱥᱯᱮᱥᱟᱞ ᱞᱤᱝᱠ ᱫᱚᱦᱚ ᱠᱟᱜ, ᱟᱹᱫᱤᱵᱟᱹᱥᱤ ᱠᱳᱰ ᱤᱫᱤ ᱠᱟᱛᱮ, ᱟᱨ ᱡᱟᱦᱟᱸ ᱜᱮ ᱟᱵᱚᱣᱟᱜ ᱵᱷᱤᱰᱤᱭᱳ ᱛᱟᱦᱮᱱᱟ, ᱚᱱᱟ ᱵᱷᱤᱰᱤᱭᱳ ᱟᱯᱮ ᱯᱮ ᱧᱮᱞ ᱫᱟᱲᱮᱭᱟᱜᱼᱟ, ᱚᱱᱟ ᱯᱮ ᱪᱮᱫ ᱫᱟᱲᱮᱭᱟᱜᱼᱟ᱾ ᱛᱚ ᱪᱚᱞᱚ, ᱟᱯᱮ ᱠᱚᱴᱷᱮᱱ ᱟᱥᱟ ᱛᱟᱦᱮᱱᱟ ᱱᱤᱛᱚᱜ ᱱᱚᱣᱟ ᱵᱚᱱ ᱪᱮᱫᱚᱜᱼᱟ ᱠᱤ ᱯᱨᱚᱫᱷᱟᱱ ᱢᱚᱱᱛᱨᱤ ᱴᱷᱮᱱ ᱟᱵᱚ ᱪᱮᱫ ᱞᱮᱠᱟᱛᱮ ᱞᱮᱴᱟᱨ ᱵᱚᱱ ᱮᱢᱟ᱾ ᱡᱮᱛᱮ ᱠᱷᱚᱱ ᱢᱟᱲᱟᱝ ᱢᱟ ᱱᱚᱰᱮ PMO office, ᱱᱚᱣᱟ ᱟᱵᱚ ᱫᱟᱵᱟᱣ ᱫᱚᱨᱠᱟᱨᱚᱜ ᱠᱟᱱᱟ᱾ ᱡᱟᱦᱟᱸᱭ ᱠᱚ ᱞᱮᱱᱫᱤ ᱯᱨᱚᱥᱮᱥ ᱵᱟᱵᱚᱱ ᱵᱟᱲᱟᱭᱟ, ᱮᱱᱠᱷᱟᱱ ᱱᱚᱣᱟ ᱦᱚᱸᱵᱚᱱ ᱪᱮᱫ ᱫᱟᱲᱮᱭᱟᱜᱼᱟ᱾ PM office, Google, ᱱᱤᱛᱚᱜ ᱰᱤᱡᱤᱴᱟᱞ ᱢᱟᱫᱷᱭᱚᱢ᱾ ᱛᱷᱚᱲᱟ ᱥᱟ ᱱᱮᱴᱣᱟᱨᱠ ᱨᱮᱱᱟᱜ ᱯᱨᱚᱵᱞᱮᱢ ᱦᱩᱭᱩᱜ ᱠᱟᱱ ᱛᱟᱦᱮᱸᱫ, ᱚᱱᱟ ᱠᱟᱨᱚᱱ ᱛᱮ ᱱᱚᱝᱠᱟ ᱦᱩᱭ ᱞᱮᱱᱟ᱾ ᱟᱫᱚ ᱟᱹᱞᱤᱧ ᱟᱥᱟᱭᱟᱞᱤᱧ ᱟᱯᱮ ᱚᱱᱟ ᱱᱮᱴᱣᱟᱨᱠ ᱨᱮ ᱫᱚᱦᱲᱟ ᱯᱮ ᱦᱮᱡ ᱮᱱᱟ᱾ ᱟᱫᱚ ᱱᱚᱝᱠᱟ ᱥᱠᱨᱤᱱ ᱠᱷᱩᱞᱟᱹᱣ ᱮᱱᱟ, ᱴᱷᱤᱠ ᱜᱮᱭᱟ᱾ ᱱᱚᱣᱟ ᱥᱠᱨᱤᱱ ᱵᱚᱱ ᱧᱮᱞ ᱧᱟᱢᱮᱫᱼᱟ ᱡᱮᱛᱮ ᱦᱚᱲ ᱜᱮ, ᱱᱚᱣᱟ ᱥᱠᱨᱤᱱ ᱧᱮᱞ ᱧᱟᱢᱟ ᱛᱟᱵᱚᱱ᱾ ᱟᱨ ᱡᱮᱛᱮ ᱦᱚᱲ ᱱᱚᱣᱟ ᱥᱠᱨᱤᱱ ᱡᱩᱫᱤ ᱵᱚᱱ ᱧᱮᱞ ᱧᱟᱢᱮᱫᱼᱟ, ᱤᱥᱠᱮ ᱵᱟᱫ ᱱᱤᱛᱚᱜ ᱟᱯᱮ ᱠᱚ ᱥᱟᱶ ᱱᱟᱦᱟᱜ ᱱᱚᱣᱟ ᱥᱠᱨᱤᱱ ᱥᱮᱭᱟᱨ ᱦᱩᱭ ᱟᱠᱟᱱᱟ᱾ ᱤᱥᱠᱮ ᱵᱟᱫ ᱱᱚᱰᱮ ᱪᱮᱛᱟᱱ ᱨᱮ ᱚᱞ ᱟᱠᱟᱱᱟ ᱵᱷᱟᱨᱚᱛ ᱠᱮ ᱯᱨᱚᱫᱷᱟᱱ ᱢᱚᱱᱛᱨᱤ᱾ ᱚᱱᱟ ᱵᱷᱟᱨᱚᱛ ᱠᱮ ᱯᱨᱚᱫᱷᱟᱱ ᱢᱚᱱᱛᱨᱤ ᱴᱷᱮᱱ ᱟᱵᱚ ᱵᱚᱱ ᱠᱞᱤᱠᱟ, ᱚᱴᱳᱢᱮᱴᱤᱠᱞᱤ ᱯᱷᱤᱨ ᱟᱵᱚ ᱚᱸᱰᱮ ᱠᱷᱚᱱ ᱤᱫᱤ ᱵᱚᱱᱟ, ᱡᱟᱦᱟᱸ ᱨᱮ ᱟᱵᱚ ᱵᱚᱱ ᱪᱟᱞᱟᱜ ᱠᱟᱱᱟ ᱚᱸᱰᱮ ᱦᱟᱹᱵᱤᱡ ᱮ ᱤᱫᱤ ᱵᱚᱱᱟ, ᱴᱷᱤᱠ ᱜᱮᱭᱟ᱾ ᱚᱸᱰᱮ ᱦᱟᱹᱵᱤᱡ ᱟᱵᱚ ᱵᱚᱱ ᱪᱟᱞᱟᱜᱼᱟ ᱥᱮ ᱟᱨᱟᱢ ᱛᱮ, ᱮᱱᱠᱷᱟᱱ ᱟᱹᱰᱤ ᱟᱨᱟᱢ ᱛᱮᱵᱚᱱ ᱠᱟᱹᱢᱤ ᱫᱟᱲᱮᱭᱟᱜᱼᱟ ᱟᱹᱰᱤ ᱰᱷᱮᱨ ᱡᱤᱱᱤᱥ, ᱴᱷᱤᱠ ᱜᱮᱭᱟ᱾ ᱟᱹᱞᱤᱧᱟᱜ ᱠᱟᱹᱡ ᱱᱚᱰᱮ ᱣᱟᱴᱥᱟᱯ ᱨᱮ ᱠᱤᱪᱷᱩ ᱜᱟᱱ ᱚᱱᱟ ᱢᱮᱴᱮᱨᱤᱭᱟᱞ ᱠᱚ ᱢᱮᱱᱟᱜᱼᱟ, ᱮᱱᱠᱷᱟᱱ ᱚᱱᱟ ᱣᱟᱴᱥᱟᱯ ᱨᱮᱞᱤᱧ ᱠᱷᱩᱞᱟᱹᱣ ᱛᱚᱨᱟ ᱠᱟᱜ ᱠᱟᱱᱟ, ᱛᱟᱠᱤ ᱣᱟᱴᱥᱟᱯ ᱦᱚᱸ ᱠᱷᱩᱞᱟᱹᱜᱼᱟ ᱟᱨ ᱤᱥᱠᱮ ᱵᱟᱫ ᱚᱱᱟ ᱞᱤᱝᱠ ᱦᱚᱸ ᱠᱷᱩᱞᱟᱹᱜᱼᱟ, ᱴᱷᱤᱠ ᱜᱮᱭᱟ᱾ ᱱᱚᱝᱠᱟ ᱡᱩᱫᱤ ᱥᱤᱴ ᱦᱤᱡᱩᱜᱼᱟ, ᱮᱱᱠᱷᱟᱱ ᱱᱚᱰᱮ ᱵᱚᱱ ᱧᱮᱞ ᱫᱟᱲᱮᱭᱟᱜᱼᱟ ᱜᱳ ᱴᱩ ᱢᱮᱱ ᱥᱤᱴ᱾ ᱡᱩᱫᱤ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱱᱚᱜᱼᱚᱭ, ᱴᱷᱤᱠ ᱜᱮᱭᱟ, ᱜᱳ ᱴᱩ ᱢᱮᱱ ᱥᱤᱴ᱾ ᱡᱩᱫᱤ ᱡᱟᱦᱟᱸᱭ ᱠᱚ ᱵᱟᱵᱚᱱ ᱴᱷᱤᱠᱟᱹ ᱫᱟᱲᱮᱭᱟᱜ ᱠᱟᱱᱟ, ᱮᱱᱠᱷᱟᱱ ᱟᱹᱞᱤᱧ ᱩᱱᱠᱩ ᱠᱳᱥᱤᱥᱮᱜᱼᱟ ᱞᱤᱧ, ᱩᱱᱠᱩ ᱱᱚᱰᱮ ᱤᱭᱟᱹ ᱠᱟᱛᱮ ᱞᱤᱧ ᱫᱮᱠᱷᱟᱣ ᱟᱠᱚ ᱠᱟᱱᱟ, ᱛᱟᱠᱤ ᱩᱱᱠᱩ ᱠᱚ ᱱᱚᱰᱮ ᱠᱚ ᱴᱷᱤᱠᱟᱹ ᱫᱟᱲᱮᱭᱟᱜᱼᱟ, ᱴᱷᱤᱠ ᱜᱮᱭᱟ᱾ ᱩᱱᱠᱩ ᱱᱚᱜᱼᱚ ᱱᱚᱰᱮ ᱱᱚᱣᱟ ᱵᱚᱱ ᱧᱮᱞᱟ, ᱱᱚᱜᱼᱚᱭ ᱱᱚᱰᱮ, ᱴᱷᱤᱠ ᱜᱮᱭᱟ᱾ ᱜᱳ ᱴᱩ ᱢᱮᱱ ᱥᱤᱴ ᱨᱮᱵᱚᱱ ᱪᱟᱞᱟᱣ ᱮᱱᱟ᱾ ᱱᱚᱣᱟ ᱥᱤᱴ ᱨᱮ ᱱᱤᱛᱚᱜ ᱱᱚᱰᱮ ᱪᱤᱠᱟᱹᱭᱮᱱᱟ, ᱟᱵᱚ ᱵᱚᱱ ᱠᱞᱤᱠᱟ᱾ ᱱᱚᱰᱮ ᱟᱵᱚ ᱵᱚᱱ ᱠᱞᱤᱠ ᱞᱮᱠᱷᱟᱱ ᱪᱤᱠᱟᱹᱜᱼᱟ, PM ᱟᱜ ᱥᱟᱭᱤᱴ ᱨᱮᱵᱚᱱ ᱪᱟᱞᱟᱜᱼᱟ᱾ ᱱᱚᱰᱮ ᱵᱚᱱ ᱠᱞᱤᱠ ᱠᱮᱜᱼᱟ, ᱴᱷᱤᱠ ᱜᱮᱭᱟ᱾ ᱱᱚᱰᱮ ᱠᱞᱤᱠ, ᱡᱟᱦᱟᱸ ᱞᱮᱠᱟ ᱵᱚᱱ ᱠᱞᱤᱠ ᱠᱮᱜᱼᱟ, ᱚᱱᱟ ᱚᱸᱰᱮ ᱠᱷᱩᱞᱟᱹᱜᱼᱟ, PM ᱟᱜ ᱥᱤᱴ ᱠᱷᱩᱞᱟᱹᱜᱼᱟ, ᱴᱷᱤᱠ ᱜᱮᱭᱟ᱾ ᱮᱱᱠᱷᱟᱱ ᱱᱚᱰᱮ PM ᱟᱜ ᱥᱤᱴ ᱡᱟᱦᱟᱸ ᱞᱮᱠᱟ ᱜᱮ ᱠᱷᱩᱞᱟᱹᱜᱼᱟ, ᱤᱥᱠᱮ ᱵᱟᱫ ᱚᱱᱟ ᱵᱚᱱ ᱧᱮᱞ ᱫᱟᱲᱮᱭᱟᱜᱼᱟ᱾ ᱱᱚᱰᱮ ᱠᱷᱚᱱ ᱟᱨᱦᱚᱸ ᱞᱟᱛᱟᱨ ᱞᱤᱧ ᱟᱬᱜᱚ ᱵᱚᱱᱟ, ᱟᱨᱦᱚᱸ ᱪᱮᱦᱨᱟ ᱥᱟᱺᱦᱤᱡ ᱛᱮ ᱵᱟᱹᱭ ᱵᱟᱹᱭ ᱛᱮ ᱟᱯᱮ ᱧᱮᱞ ᱤᱫᱤ ᱯᱮ᱾ ᱵᱟᱨᱤᱠᱤ ᱛᱮ ᱮᱠᱫᱚᱢ ᱟᱹᱰᱤ ᱪᱮᱦᱨᱟ ᱡᱤᱱᱤᱥ ᱵᱚᱱ ᱵᱩᱡᱷᱟᱹᱜᱼᱟ ᱵᱚᱱ, ᱦᱮᱸ᱾ ᱟᱯᱮ ᱱᱚᱣᱟ ᱠᱚᱱᱴᱤᱱᱤᱭᱩ ᱯᱮ ᱧᱮᱞ ᱤᱫᱤᱭᱟ, ᱮᱱᱠᱷᱟᱱ ᱜᱮ ᱚᱴᱳᱢᱮᱴᱤᱠᱞᱤ ᱚᱱᱟ ᱯᱮ ᱵᱩᱡᱷᱟᱹᱜᱼᱟ ᱛᱟᱵᱚᱱ, ᱠᱳᱭ ᱯᱨᱚᱵᱞᱮᱢ ᱵᱟᱝ ᱦᱩᱭᱩᱜᱼᱟ, ᱟᱹᱰᱤ ᱪᱮᱦᱨᱟ ᱛᱮᱯᱮ ᱟᱨᱟᱢ ᱛᱮᱯᱮ ᱵᱩᱡᱷᱟᱹᱜᱼᱟ, ᱴᱷᱤᱠ ᱜᱮᱭᱟ᱾ ᱱᱚᱰᱮ ᱠᱷᱚᱱ ᱟᱵᱚ ᱵᱚᱱ ᱪᱟᱞᱟᱜᱼᱟ ᱱᱤᱛᱚᱜ ᱪᱮᱫ ᱞᱮᱠᱟᱛᱮ ᱱᱚᱰᱮ ᱠᱷᱚᱱ ᱯᱨᱚᱫᱷᱟᱱ ᱢᱚᱱᱛᱨᱤ ᱞᱮᱴᱟᱨ ᱵᱚᱱ ᱚᱞᱟᱭᱟ, ᱮᱱᱠᱷᱟᱱ ᱱᱚᱰᱮ ᱠᱷᱚᱱ ᱠᱟᱹᱡ ᱞᱟᱛᱟᱨ ᱵᱚᱱ ᱟᱬᱜᱚ ᱧᱚᱜᱚᱜᱼᱟ᱾ ᱱᱚᱝᱠᱟ ᱵᱚᱱ ᱡᱩᱫᱤ ᱵᱚᱱ ᱥᱠᱨᱚᱞᱟ, ᱮᱱᱠᱷᱟᱱ ᱱᱚᱛᱮ ᱞᱟᱛᱟᱨ ᱡᱩᱫᱤ ᱵᱚᱱ ᱟᱬᱜᱚᱱᱟ, ᱮᱱᱠᱷᱟᱱ ᱱᱚᱰᱮ ᱠᱤᱪᱷᱩ ᱜᱟᱱ ᱚᱯᱥᱮᱱ ᱦᱤᱡᱩᱜᱼᱟ, ᱟᱹᱰᱤ ᱰᱷᱮᱨ ᱦᱤᱡᱩᱜᱼᱟ᱾ ᱱᱚᱣᱟ PM ᱟᱜ ᱯᱨᱚᱯᱷᱟᱭᱤᱞ ᱦᱤᱡᱩᱜᱼᱟ, ᱜᱚᱵᱷᱚᱨᱱᱢᱮᱱᱴ ᱴᱨᱮᱠ ᱨᱮᱠᱚᱨᱰ ᱵᱚᱱ ᱧᱮᱞ ᱫᱟᱲᱮᱭᱟᱜᱼᱟ, ᱪᱮᱫ ᱞᱮᱠᱟᱭ ᱠᱟᱹᱢᱤ ᱠᱟᱱᱟ, ᱪᱮᱫ ᱵᱟᱭ ᱠᱟᱹᱢᱤ ᱠᱟᱱᱟ, ᱚᱠᱚᱭ ᱠᱚ ᱯᱨᱚᱫᱷᱟᱱ ᱢᱚᱱᱛᱨᱤ ᱠᱚ ᱛᱟᱦᱮᱸᱜᱼᱟ᱾ ᱟᱨ ᱱᱚᱰᱮ ᱚᱞ ᱟᱠᱟᱱᱟ ᱤᱱᱴᱟᱨᱟᱠᱴ ᱣᱤᱛᱷ PM, ᱱᱚᱰᱮ ᱟᱹᱰᱤ ᱪᱮᱦᱨᱟ ᱚᱞ ᱟᱠᱟᱱᱟ᱾ ᱱᱚᱰᱮ ᱫᱚ ᱟᱭᱰᱤᱭᱟᱡᱽ, ᱱᱚᱰᱮ ᱫᱚ ᱦᱩᱭᱩᱜ ᱠᱟᱱᱟ ᱟᱵᱚᱣᱟᱜ ᱟᱭᱰᱤᱭᱟᱡᱽ ᱡᱟᱦᱟᱸ ᱢᱮᱱᱟᱜᱼᱟ, ᱚᱱᱟ ᱟᱭᱰᱤᱭᱟᱡᱽ ᱵᱚᱱ ᱤᱭᱟᱹ ᱫᱟᱲᱮᱭᱟᱜᱼᱟ, ᱥᱚᱫᱚᱨ ᱫᱟᱲᱮᱭᱟᱜᱼᱟ᱾ ᱱᱚᱰᱮ ᱫᱚ ᱟᱵᱚᱣᱟᱜ ᱡᱟᱦᱟᱸ ᱜᱮ ᱟᱭᱰᱤᱭᱟ, ᱟᱯᱮ ᱡᱩᱫᱤ ᱯᱮ ᱩᱭᱦᱟᱹᱨᱮᱜᱼᱟ, ᱟᱯᱮᱭᱟᱜ ᱟᱭᱰᱤᱭᱟ ᱢᱮᱱᱟᱜᱼᱟ ᱟᱯᱮ ᱴᱷᱮᱱ, ᱯᱨᱚᱫᱷᱟᱱ ᱢᱚᱱᱛᱨᱤ ᱴᱷᱮᱱ ᱟᱯᱮᱭᱟᱜ ᱟᱭᱰᱤᱭᱟ ᱥᱚᱫᱚᱨ ᱥᱟᱱᱟ ᱯᱮ ᱮᱱᱠᱷᱟᱱ ᱱᱚᱰᱮ ᱫᱚ ᱟᱵᱚᱣᱟᱜ ᱟᱭᱰᱤᱭᱟ ᱵᱚᱱ ᱥᱚᱫᱚᱨ ᱫᱟᱲᱮᱭᱟᱜᱼᱟ, ᱴᱷᱤᱠᱟ? ᱟᱨ ᱱᱤᱛᱚᱜ ᱱᱟᱦᱟᱜ ᱵᱚᱱ ᱠᱟᱹᱢᱤᱭᱟ, ᱡᱟᱦᱟᱸ ᱟᱵᱚᱣᱟᱜ ᱢᱮᱱ ᱠᱟᱹᱢᱤ ᱠᱟᱱᱟ, ᱱᱤᱛᱚᱜ ᱚᱱᱟ ᱵᱚᱱ ᱠᱟᱹᱢᱤᱭᱟ᱾ ᱚᱱᱟ ᱫᱚ ᱱᱚᱰᱮ ᱢᱮᱱᱟᱜᱼᱟ, ᱥᱤᱢᱯᱚᱞ ᱥᱮ ᱱᱚᱜᱼᱚᱭ ᱱᱚᱰᱮ ᱵᱚᱱ ᱦᱮᱡ ᱮᱱᱟ, ᱱᱚᱰᱮ ᱫᱚ ᱯᱨᱟᱭᱤᱢ ᱢᱤᱱᱤᱥᱴᱟᱨ ᱞᱟᱹᱜᱤᱫ ᱱᱚᱣᱟ ᱥᱤᱢᱯᱚᱞ ᱥᱟ ᱯᱷᱟᱱᱰᱟ ᱠᱟᱱᱟ᱾ ᱱᱚᱰᱮ ᱱᱚᱜᱼᱚᱭ ᱧᱮᱞ ᱢᱮ, ᱥᱤᱫᱷᱟᱹ ᱚᱞ ᱟᱠᱟᱱᱟ write to the Prime Minister᱾ Prime minister ᱱᱚᱰᱮ ᱠᱷᱚᱱ ᱟᱢ ᱞᱮᱴᱟᱨ ᱮᱢ ᱵᱷᱮᱡᱟ ᱫᱟᱲᱮᱭᱟᱭᱟ, ᱴᱷᱤᱠ ᱜᱮᱭᱟ? ᱟᱨ ᱱᱚᱰᱮ ᱚᱠᱟ ᱞᱮᱠᱟᱛᱮ ᱞᱮᱴᱟᱨ ᱵᱚᱱ ᱵᱷᱮᱡᱟᱭᱟ, ᱚᱱᱟ ᱪᱚᱞᱚ ᱞᱮᱴᱟᱨ ᱨᱮᱱᱟᱜ ᱢᱟᱫᱷᱭᱚᱢ ᱴᱷᱮᱱ ᱵᱚᱱ ᱪᱟᱞᱟᱜ ᱠᱟᱱᱟ᱾ ᱟᱯᱮ ᱟᱨᱟᱢ ᱛᱮ ᱚᱱᱟ ᱯᱮ ᱪᱮᱫᱚᱜᱼᱟ ᱛᱟᱵᱚᱱ, ᱟᱨ ᱯᱩᱨᱟᱹ ᱟᱯᱮ ᱢᱟᱱᱮ ᱟᱹᱰᱤ ᱪᱮᱦᱨᱟ ᱛᱮ ᱩᱱᱤ ᱯᱮ ᱵᱷᱮᱡᱟ ᱫᱟᱲᱮᱭᱟᱭᱟ᱾ ᱱᱚᱰᱮ ᱪᱮᱫ ᱦᱚᱸ ᱵᱟᱝ ᱠᱟᱱᱟ, ᱱᱚᱰᱮ ᱟᱹᱰᱤ ᱥᱤᱢᱯᱚᱞ ᱜᱮ ᱠᱞᱤᱠ ᱢᱟ᱾ ᱡᱩᱫᱤ ᱱᱚᱰᱮᱢ ᱠᱞᱤᱠ ᱠᱮᱫ ᱠᱷᱟᱱ ᱜᱮ, ᱪᱟᱦᱮ ᱢᱳᱵᱟᱭᱤᱞ ᱛᱮᱢ ᱪᱟᱞᱟᱣᱮᱫ, ᱭᱟ ᱟᱢ ᱞᱮᱯᱴᱚᱯ ᱨᱮᱢ ᱪᱟᱞᱟᱣᱮᱫ, ᱭᱟ PC ᱨᱮᱢ ᱪᱟᱞᱟᱣᱮᱫ, ᱡᱟᱦᱟᱸ ᱞᱮᱠᱟ ᱛᱮᱜᱮ ᱪᱟᱞᱟᱣ ᱢᱮ, ᱱᱚᱰᱮᱢ ᱠᱞᱤᱠ ᱠᱮᱫ ᱠᱷᱟᱱ ᱚᱱᱟ ᱞᱤᱝᱠ ᱯᱩᱨᱟᱹ ᱳᱯᱮᱱᱚᱜᱼᱟ, ᱴᱷᱤᱠ ᱜᱮᱭᱟ? ᱚᱱᱟ ᱞᱤᱝᱠ ᱳᱯᱮᱱᱚᱜᱼᱟ, ᱯᱷᱤᱨ ᱚᱸᱰᱮ ᱠᱷᱚᱱ ᱟᱢ ᱩᱱᱤᱢ ᱵᱷᱮᱡᱟ ᱫᱟᱲᱮᱭᱟᱭᱟ᱾ ᱟᱹᱰᱤ ᱟᱨᱟᱢ ᱛᱮ ᱱᱟᱦᱟᱜ ᱱᱤᱛᱚᱜ ᱟᱹᱰᱤ ᱜᱟᱱ ᱡᱤᱱᱤᱥ ᱟᱯᱮ ᱯᱮ ᱪᱮᱫᱚᱜᱼᱟ, ᱟᱨ ᱟᱥᱟᱭᱟᱞᱤᱧ ᱟᱯᱮ ᱱᱚᱣᱟ ᱡᱤᱱᱤᱥ ᱠᱚ ᱟᱹᱰᱤ ᱱᱟᱯᱟᱭ ᱛᱮᱯᱮ ᱪᱮᱫ ᱫᱟᱲᱮᱭᱟᱜᱼᱟ ᱛᱟᱵᱚᱱ᱾ ᱟᱨ ᱟᱯᱮ ᱱᱚᱝᱠᱟ ᱜᱮ ᱯᱮ ᱠᱟᱹᱢᱤᱭᱟ ᱥᱮ, ᱢᱟᱱᱮ ᱛᱮᱦᱮᱧ ᱞᱟᱠᱷᱚ ᱠᱟᱨᱳᱲ ᱨᱮ ᱚᱱᱟ ᱰᱤᱢᱟᱱᱰ ᱟᱵᱚᱣᱟᱜ ᱪᱟᱞᱟᱜ ᱢᱟ, ᱴᱷᱤᱠ ᱜᱮᱭᱟ? ᱡᱟᱦᱟᱸ ᱛᱤᱥ ᱞᱟᱠᱷᱚ ᱠᱟᱨᱳᱲ ᱨᱮ ᱟᱵᱚᱣᱟᱜ ᱰᱤᱢᱟᱱᱰ ᱪᱟᱞᱟᱣ ᱮᱱᱟ, ᱩᱱᱤ ᱴᱷᱮᱱ ᱥᱮᱴᱮᱨ ᱮᱱᱟ, ᱤᱱᱟᱹ ᱦᱤᱞᱳᱜ ᱜᱮ ᱮᱠᱫᱚᱢ ᱢᱚᱛᱞᱚᱵ ᱟᱹᱰᱤ ᱵᱨᱤᱦᱚᱫ ᱨᱩᱯ ᱛᱮ ᱡᱟᱦᱟᱸ ᱜᱮ ᱱᱤᱛᱚᱜ ᱟᱵᱚ ᱵᱚᱱ ᱟᱱᱫᱳᱞᱚᱱᱮᱫ, ᱟᱨ ᱱᱚᱣᱟ ᱥᱟᱠᱥᱮᱥᱚᱜᱼᱟ, ᱴᱷᱤᱠ ᱜᱮᱭᱟ? ᱟᱵᱚ ᱵᱚᱱ ᱥᱟᱠᱥᱮᱥ ᱫᱟᱲᱮᱭᱟᱜᱼᱟ᱾ ᱟᱨ ᱡᱩᱫᱤ ᱟᱵᱚ ᱵᱟᱵᱚᱱ ᱠᱟᱹᱢᱤ ᱫᱟᱲᱮᱭᱟᱜᱼᱟ ᱱᱚᱣᱟ ᱠᱚ, ᱮᱱᱠᱷᱟᱱ ᱟᱹᱰᱤ ᱢᱩᱥᱠᱤᱞ ᱠᱟᱱᱟ, ᱦᱤᱡᱩᱜ ᱠᱟᱱ ᱫᱤᱱ ᱨᱮ ᱟᱹᱰᱤ ᱟᱹᱰᱤ ᱢᱩᱥᱠᱤᱞᱟ, ᱴᱷᱤᱠ ᱜᱮᱭᱟ? ᱟᱹᱰᱤ ᱢᱩᱥᱠᱤᱞᱟ᱾ ᱚᱱᱟ ᱠᱷᱟᱹᱛᱤᱨ ᱛᱮ ᱟᱥᱟᱭᱟᱞᱤᱧ ᱡᱮᱛᱮ ᱦᱚᱲ ᱥᱤᱢᱯᱚᱞ ᱥᱤᱵᱟᱛ ᱠᱟᱱᱟ᱾ ᱱᱚᱰᱮ ᱵᱚᱱ ᱧᱮᱞ ᱫᱟᱲᱮᱭᱟᱜᱼᱟ ᱪᱮᱛᱟᱱ ᱨᱮ, ᱱᱚᱰᱮ ᱫᱚ ᱟᱵᱚᱣᱟᱜ ᱧᱩᱛᱩᱢ ᱚᱞ ᱢᱟ, ᱡᱟᱦᱟᱸᱭ ᱠᱚ ᱡᱟᱦᱟᱸ ᱧᱩᱛᱩᱢ ᱛᱟᱯᱮ ᱢᱮᱱᱟᱜᱼᱟ᱾ ᱥᱟᱯᱳᱡ ᱟᱹᱞᱤᱧᱟᱜ ᱱᱚᱣᱟ ᱧᱩᱛᱩᱢ ᱠᱟᱱᱟ ᱛᱟᱹᱞᱤᱧ, ᱟᱨ ᱱᱚᱣᱟ ᱧᱩᱛᱩᱢ ᱢᱟᱫᱷᱭᱚᱢ ᱛᱮᱜᱮ ᱟᱹᱞᱤᱧ ᱱᱚᱣᱟ ᱞᱟᱛᱟᱨ ᱨᱮᱱᱟᱜ ᱧᱩᱛᱩᱢ ᱢᱟᱫᱷᱭᱚᱢ ᱛᱮ, ᱴᱷᱤᱠ ᱜᱮᱭᱟ? ᱱᱚᱣᱟ ᱞᱤᱧ ᱠᱞᱤᱠ ᱠᱮᱜᱼᱟ, ᱪᱮᱫᱟᱜ ᱠᱤ ᱟᱹᱞᱤᱧᱟᱜ ᱫᱚ ᱚᱞᱨᱮᱰᱤ ᱯᱮᱨᱮᱡ ᱡᱩᱛ ᱟᱠᱟᱱᱟ, ᱮᱱᱠᱷᱟᱱ ᱚᱱᱟ ᱠᱷᱟᱹᱛᱤᱨ ᱞᱤᱧ ᱠᱞᱤᱠ ᱠᱮᱜᱼᱟ ᱟᱨ ᱚᱱᱟ ᱯᱮᱨᱮᱡ ᱮᱱᱟ᱾ ᱠᱚᱱᱴᱤᱱᱤᱭᱩ, ᱠᱟᱹᱡ ᱪᱩᱞᱩᱝ ᱞᱟᱛᱟᱨ ᱥᱠᱨᱚᱞ ᱧᱚᱜ ᱢᱟ᱾ ᱤᱥᱠᱮ ᱵᱟᱫ ᱱᱚᱰᱮ ᱡᱟᱢᱥᱮᱫᱽᱯᱩᱨ ᱞᱤᱧ ᱚᱞᱟ᱾ ᱭᱟ ᱱᱚᱰᱮ ᱟᱹᱵᱤᱱᱟᱜ ᱮᱰᱨᱮᱥ ᱵᱤᱱ ᱮᱢ ᱫᱟᱲᱮᱭᱟᱜᱼᱟ, ᱡᱟᱦᱟᱸ ᱞᱮᱠᱟ ᱟᱹᱞᱤᱧ ᱫᱚ ᱥᱩᱱᱫᱚᱨᱱᱚᱜᱚᱨ, ᱥᱩᱱᱫᱚᱨᱱᱚᱜᱚᱨ, ᱴᱷᱤᱠ ᱜᱮᱭᱟ᱾ ᱯᱤᱱ ᱠᱳᱰ ᱱᱟᱢᱵᱟᱨ ᱱᱚᱣᱟ ᱠᱟᱱ ᱜᱮᱭᱟ, ᱯᱤᱱ ᱠᱳᱰ ᱱᱚᱰᱮ ᱫᱚᱵᱚᱱ ᱚᱞᱟ, ᱡᱟᱛᱮ ᱱᱚᱝᱠᱟᱛᱮ ᱡᱟᱛᱮ ᱟᱯᱟᱱ ᱟᱹᱯᱤᱱ ᱡᱟᱦᱟᱸ ᱜᱮᱞᱤᱧ ᱞᱟᱹᱭ ᱤᱫᱤᱭᱟᱵᱚᱱ ᱠᱟᱱᱟ ᱚᱱᱟ ᱵᱚᱱ ᱧᱮᱞ ᱫᱟᱲᱮᱭᱟᱜ ᱢᱟ᱾ ᱡᱟᱦᱟᱸ ᱡᱟᱭᱜᱟ ᱨᱮ ᱡᱟᱦᱟᱸ ᱚᱞ ᱨᱮᱱᱟᱜ ᱢᱮᱱᱟᱜᱼᱟ, ᱯᱮᱨᱮᱡ ᱨᱮᱱᱟᱜ ᱢᱮᱱᱟᱜᱼᱟ, ᱚᱱᱟ ᱯᱮᱨᱮᱡ ᱢᱟ᱾ ᱥᱤᱢᱯᱚᱞ ᱛᱮ ᱱᱚᱝᱠᱟ ᱵᱚᱱ ᱴᱨᱮᱠ ᱨᱮᱠᱚᱨᱰ ᱵᱚᱱ ᱰᱟᱞᱟᱣ ᱫᱟᱲᱮᱭᱟᱜᱼᱟ᱾ ᱱᱚᱰᱮ ᱠᱷᱚᱱ ᱟᱹᱞᱤᱧᱟᱜ ᱱᱟᱢᱵᱟᱨ ᱱᱚᱰᱮ ᱫᱚ, ᱱᱚᱣᱟ ᱫᱚ ᱵᱟᱝ ᱠᱟᱱᱟ ᱱᱚᱰᱮ, ᱮᱱᱠᱷᱟᱱ ᱱᱚᱣᱟ ᱫᱚᱞᱤᱧ ᱚᱪᱚᱜᱟ᱾ ᱱᱚᱰᱮ ᱠᱷᱚᱱ ᱫᱚ ᱚᱪᱚᱜ ᱫᱚᱨᱠᱟᱨᱚᱜ ᱠᱟᱱᱟ, ᱴᱷᱤᱠ ᱜᱮᱭᱟ᱾ ᱢᱳᱵᱟᱭᱤᱞ ᱱᱟᱢᱵᱟᱨ ᱫᱚ ᱱᱚᱰᱮ ᱰᱟᱞᱟᱣ ᱫᱚᱨᱠᱟᱨᱚᱜ ᱠᱟᱱᱟ, ᱴᱷᱤᱠ ᱜᱮᱭᱟ᱾ ᱱᱚᱰᱮ ᱟᱹᱞᱤᱧᱟᱜ ᱤᱢᱮᱞ ID ᱢᱮᱱᱟᱜᱼᱟ, sorenjujhar1212@gmail.com, ᱴᱷᱤᱠ ᱜᱮᱭᱟ᱾ ᱱᱚᱣᱟ ᱨᱮ ᱟᱹᱞᱤᱧᱟᱜ ᱠᱮᱴᱮᱜᱚᱨᱤ ᱠᱟᱱᱟ᱾ ᱤᱥᱠᱮ ᱵᱟᱫ ᱱᱚᱰᱮ ᱟᱵᱚᱱ ᱧᱮᱞ ᱢᱟ, ᱦᱟᱢᱮᱥᱟ ᱭᱟᱫ ᱢᱟ, ᱱᱚᱰᱮ ᱫᱚ ᱨᱤᱠᱩᱭᱮᱥᱴ ᱪᱟᱞᱟᱜ ᱢᱟ, ᱴᱷᱤᱠ ᱜᱮᱭᱟ᱾ ᱨᱤᱠᱩᱭᱮᱥᱴ ᱨᱮ ᱠᱩᱞᱤᱭᱮ ᱢᱟ, ᱴᱷᱤᱠ ᱜᱮᱭᱟ᱾ ᱨᱤᱠᱩᱭᱮᱥᱴ ᱵᱚᱱ ᱠᱩᱞᱤᱭᱟ, ᱪᱮᱫᱟᱜ ᱠᱤ ᱵᱟᱫ ᱵᱟᱹᱠᱤ ᱡᱟᱦᱟᱸ ᱞᱮᱠᱟ ᱱᱚᱰᱮ ᱢᱮᱱᱟᱜᱼᱟ ᱯᱟᱵᱽᱞᱤᱠ ᱨᱤᱞᱮᱴᱮᱰ ᱜᱚᱵᱷᱟᱨᱱᱮᱱᱥ, ᱚᱸᱰᱮ ᱤᱥᱠᱮ ᱵᱟᱫ ᱥᱟᱡᱮᱥᱚᱱ, ᱤᱥᱠᱮ ᱵᱟᱫ ᱯᱷᱤᱰᱵᱮᱠ, ᱤᱫᱚ ᱯᱷᱟᱭᱱᱮᱱᱥᱤᱭᱟᱞ ᱯᱷᱨᱚᱰ ᱥᱠᱮᱢ ᱡᱟᱦᱟᱸ ᱜᱮ ᱜᱷᱚᱴᱟᱞᱟ ᱦᱩᱭᱩᱜ ᱠᱟᱱᱟ, ᱚᱱᱟ ᱵᱟᱨᱮ ᱛᱮᱦᱚᱸ ᱟᱹᱵᱤᱱ ᱞᱮᱴᱟᱨ ᱵᱤᱱ ᱚᱞ ᱫᱟᱲᱮᱭᱟᱜᱼᱟ, ᱴᱷᱤᱠ ᱜᱮᱭᱟ᱾ ᱟᱵᱚᱨᱮᱱ ᱦᱚᱲ ᱵᱚᱛᱚᱨᱚᱜᱼᱟ ᱠᱚ ᱟᱹᱰᱤ ᱰᱷᱮᱨ ᱡᱤᱱᱤᱥ, ᱡᱟᱦᱟᱸ ᱞᱮᱠᱟ ᱜᱷᱚᱴᱟᱞᱟ ᱞᱮᱠᱟ ᱠᱚ ᱧᱮᱞ, ᱮᱱᱠᱷᱟᱱ ᱰᱟᱭᱨᱮᱠᱴ BDO, CO ᱡᱩᱫᱤ ᱵᱟᱠᱚ ᱟᱸᱡᱚᱢᱮᱜᱼᱟ ᱛᱟᱹᱵᱤᱱ, DC ᱠᱚ ᱵᱟᱠᱚ ᱟᱸᱡᱚᱢᱮᱜᱼᱟ, ᱮᱱᱠᱷᱟᱱ ᱫᱚ ᱱᱚᱰᱮ ᱪᱤᱠᱟᱹᱜ ᱠᱟᱱᱟ, ᱟᱹᱵᱤᱱ ᱚᱱᱟ ᱯᱷᱨᱚᱰ ᱟᱨ ᱥᱠᱮᱢ ᱨᱮ ᱚᱱᱟ ᱵᱤᱱ ᱰᱟᱞᱟᱣ ᱫᱟᱲᱮᱭᱟᱜᱼᱟ᱾ ᱤᱥᱠᱮ ᱵᱟᱫ ᱥᱮᱠᱮᱱᱰ, ᱜᱨᱤᱴᱤᱝᱥ ᱣᱤᱥ ᱡᱩᱫᱤ ᱯᱨᱚᱫᱷᱟᱱ ᱢᱚᱱᱛᱨᱤ ᱥᱟᱱᱟᱭᱮᱫ ᱵᱮᱱ ᱠᱷᱟᱱ ᱱᱚᱰᱮ ᱠᱷᱚᱱ ᱟᱹᱵᱤᱱ ᱵᱤᱱ ᱵᱷᱮᱡᱟ ᱫᱟᱲᱮᱭᱟᱜᱼᱟ᱾ ᱤᱥᱠᱮ ᱵᱟᱫ ᱧᱟᱯᱟᱢ ᱥᱟᱶ ᱡᱩᱫᱤ ᱯᱨᱚᱫᱷᱟᱱ ᱢᱚᱱᱛᱨᱤ ᱥᱟᱶ ᱧᱟᱯᱟᱢ ᱥᱟᱱᱟᱭᱮᱫ ᱵᱮᱱᱟ, ᱮᱱᱠᱷᱟᱱ ᱫᱚ ᱱᱚᱰᱮ ᱠᱷᱚᱱ ᱟᱯᱚᱭᱮᱱᱴᱢᱮᱱᱴ ᱵᱤᱱ ᱮᱢ ᱫᱟᱲᱮᱭᱟᱭᱟ ᱯᱨᱚᱫᱷᱟᱱ ᱢᱚᱱᱛᱨᱤ᱾ ᱞᱮᱠᱤᱱ ᱟᱵᱚ ᱫᱚ ᱨᱤᱠᱩᱭᱮᱥᱴ ᱞᱮᱴᱟᱨ ᱵᱚᱱ ᱮᱢᱟ ᱠᱤ ᱟᱵᱚᱣᱟᱜ ᱫᱚ ᱰᱤᱢᱟᱱᱰ ᱠᱟᱱᱟ ᱱᱚᱣᱟ᱾ ᱱᱚᱣᱟ ᱨᱤᱠᱩᱭᱮᱥᱴ ᱱᱚᱰᱮ ᱵᱚᱱ ᱰᱟᱞᱟᱣᱟ᱾ ᱰᱨᱟᱯᱷᱴ ᱢᱟᱲᱟᱝ ᱨᱮ ᱢᱳᱵᱟᱭᱤᱞ ᱨᱮ ᱡᱚᱛᱚ ᱦᱚᱲ ᱰᱨᱟᱯᱷᱴ ᱡᱩᱛ ᱠᱟᱜ ᱯᱮ, ᱭᱟ ᱟᱹᱞᱤᱧᱟᱜ ᱰᱤᱥᱠᱨᱤᱯᱥᱚᱱ ᱨᱮ ᱞᱟᱛᱟᱨ ᱪᱟᱞᱟᱜ ᱢᱟ, ᱚᱸᱰᱮ ᱰᱨᱟᱯᱷᱴ ᱡᱩᱛ ᱟᱠᱟᱱᱟ, ᱚᱱᱟ ᱰᱤᱥᱠᱨᱤᱯᱥᱚᱱ ᱠᱷᱚᱱ ᱠᱚᱯᱤ ᱢᱟ, ᱟᱨ ᱤᱥᱠᱮ ᱵᱟᱫ ᱚᱱᱟ ᱯᱷᱤᱨ ᱟᱯᱮ ᱟᱯᱞᱳᱰ ᱯᱮ ᱛᱟᱵᱚᱱ, ᱴᱷᱤᱠ ᱦᱮ? ᱱᱚᱝᱠᱟ ᱜᱮ ᱟᱯᱮ ᱟᱯᱞᱳᱰ ᱯᱮ, ᱴᱷᱤᱠ ᱦᱮ? ᱚᱸᱰᱮ ᱟᱯᱮ ᱱᱚᱣᱟ ᱠᱷᱟᱹᱞᱤ ᱡᱟᱭᱜᱟ ᱨᱮ ᱯᱮᱨᱮᱡ ᱢᱟ ᱱᱚᱣᱟ ᱨᱮ, ᱟᱨ ᱤᱥᱠᱮ ᱵᱟᱫ ᱟᱯᱞᱳᱰ ᱢᱟ᱾ ᱪᱚᱞᱚ, ᱟᱹᱞᱤᱧ ᱚᱱᱟ ᱣᱟᱴᱥᱮᱯ ᱠᱷᱚᱱ ᱞᱤᱧ ᱠᱚᱯᱤᱭᱮᱜᱼᱟ, ᱡᱟᱦᱟᱸᱭ ᱜᱮ ᱡᱩᱫᱤ ᱠᱚ ᱧᱟᱢ ᱠᱟᱱᱟ, ᱩᱱᱠᱩ ᱜᱮ ᱠᱚᱱᱴᱤᱱᱤᱭᱩ ᱟᱵᱚ ᱣᱟᱴᱥᱮᱯ ᱢᱟᱫᱽᱫᱷᱚᱢ ᱛᱮ ᱡᱳᱜᱟᱡᱳᱜᱽ ᱢᱮᱱᱟᱜ ᱵᱚᱱᱟ ᱡᱚᱛᱚ ᱦᱚᱲ ᱥᱟᱶ ᱜᱮ᱾ ᱟᱨ ᱴᱩ ᱫᱟ ᱯᱨᱟᱭᱤᱢ ᱢᱤᱱᱤᱥᱴᱟᱨ ᱡᱟᱦᱟᱸ ᱜᱮ ᱟᱵᱚ ᱞᱮᱴᱟᱨ ᱢᱤᱫᱴᱤᱡ ᱵᱚᱱ ᱚᱞ ᱟᱠᱟᱜᱼᱟ, ᱟᱨ ᱱᱚᱣᱟ ᱞᱮᱴᱟᱨ ᱢᱟᱫᱽᱫᱷᱚᱢ ᱛᱮ ᱩᱱᱤ ᱴᱷᱮᱱ ᱟᱵᱚ ᱠᱷᱚᱵᱚᱨ ᱵᱚᱱ ᱵᱷᱮᱡᱟᱭᱮᱜᱼᱟ, ᱴᱷᱤᱠ ᱜᱮᱭᱟ? ᱟᱫᱚ ᱚᱱᱟ ᱠᱷᱟᱹᱛᱤᱨ ᱛᱮ ᱱᱚᱣᱟ ᱰᱤᱡᱤᱴᱟᱞ ᱢᱟᱫᱽᱫᱷᱚᱢ ᱠᱟᱱᱟ᱾ ᱱᱤᱛᱚᱜ ᱦᱟᱹᱵᱤᱡ ᱡᱟᱦᱟᱸᱭ ᱦᱚᱲ ᱰᱤᱡᱤᱴᱟᱞ ᱟᱹᱣᱨᱤ ᱠᱚ ᱪᱮᱫᱚᱜᱼᱟ, ᱩᱱᱠᱩ ᱦᱚᱲ ᱴᱷᱮᱱ ᱟᱹᱞᱤᱧᱟᱜ ᱱᱮᱦᱚᱨ ᱛᱟᱦᱮᱱᱟ ᱠᱤ ᱪᱮᱫᱚᱜ ᱢᱟ᱾ ᱟᱨ ᱥᱯᱮᱥᱟᱞ ᱡᱩᱫᱤ ᱟᱹᱞᱤᱧ ᱥᱟᱶ ᱜᱟᱞᱢᱟᱨᱟᱜ ᱥᱟᱱᱟ ᱵᱚᱱ ᱮᱱᱠᱷᱟᱱ ᱟᱹᱞᱤᱧ ᱥᱟᱶ ᱜᱟᱞᱢᱟᱨᱟᱜ ᱞᱟᱹᱜᱤᱫ ᱡᱟᱦᱟᱸ ᱟᱹᱞᱤᱧᱟᱜ ᱣᱟᱴᱥᱮᱯ ᱱᱚᱢᱵᱚᱨ ᱠᱟᱱᱟ 9031092112, ᱱᱚᱣᱟ ᱨᱮ ᱣᱟᱴᱥᱮᱯ ᱢᱟ᱾ ᱤᱥᱠᱮ ᱵᱟᱫ ᱠᱚᱞ ᱛᱮ ᱡᱩᱫᱤ ᱜᱟᱞᱢᱟᱨᱟᱜ ᱥᱟᱱᱟ ᱵᱚᱱᱟ, ᱤᱵᱷᱮᱱ ᱟᱹᱞᱤᱧ ᱥᱟᱶ ᱯᱟᱨᱥᱚᱱᱟᱞᱤ ᱴᱚᱠ ᱢᱮᱱᱟᱜᱼᱟ, ᱜᱟᱞᱢᱟᱨᱟᱣ ᱠᱟᱛᱮ, ᱢᱟᱱᱮ ᱠᱚᱱᱯᱷᱟᱨᱮᱱᱥ ᱨᱮ ᱠᱚᱞ ᱠᱟᱛᱮ, ᱵᱷᱤᱰᱤᱭᱳ ᱠᱚᱞᱤᱝ ᱛᱮ, ᱚᱰᱤᱭᱳ ᱠᱚᱞᱤᱝ ᱛᱮ, ᱭᱟ ᱚᱱᱭᱚ ᱢᱟᱫᱽᱫᱷᱚᱢ ᱛᱮ ᱡᱩᱫᱤ ᱟᱯᱮ ᱠᱚᱞ ᱨᱮᱱᱟᱜ ᱢᱮᱱᱟᱜ ᱮᱱᱠᱷᱟᱱ ᱫᱚ ᱯᱮᱰ ᱠᱚᱞ 99 ᱨᱩᱯᱤᱥ ᱟᱹᱞᱤᱧ ᱞᱤᱧ ᱪᱟᱨᱡᱟ᱾ ᱟᱨ ᱤᱥᱠᱮ ᱵᱟᱫ ᱯᱷᱩᱞ ᱴᱟᱭᱤᱢ, ᱢᱚᱛᱞᱚᱵ ᱚᱣᱟᱱ ᱴᱟᱭᱤᱢ ᱢᱮᱢᱵᱟᱨᱥᱤᱯ ᱵᱮᱱᱟᱣ ᱠᱟᱛᱮ ᱯᱷᱩᱞ ᱴᱟᱭᱤᱢ ᱟᱵᱤᱱ ᱚᱱᱟ ᱵᱤᱱ ᱠᱟᱹᱢᱤ ᱫᱟᱲᱮᱭᱟᱜᱼᱟ᱾ ᱟᱨ ᱱᱚᱰᱮ ᱧᱩᱛᱩᱢ ᱞᱤᱧ ᱚᱞᱟ ᱡᱩᱡᱷᱟᱹᱨ ᱥᱚᱨᱮᱱ, ᱴᱷᱤᱠ ᱜᱮᱭᱟ᱾ ᱱᱚᱰᱮ ᱡᱟᱦᱟᱸ ᱜᱮ ᱱᱟᱦᱟᱜ ᱢᱟᱠᱟᱱ ᱱᱚᱢᱵᱚᱨ 58, ᱤᱥᱠᱮ ᱵᱟᱫ ᱱᱚᱰᱮ ᱦᱩᱭᱱᱟ ᱯᱚᱱᱰᱮ ᱦᱟᱥᱟ, ᱴᱷᱤᱠ ᱜᱮᱭᱟ᱾ ᱤᱥᱠᱮ ᱵᱟᱫ ᱯᱳᱥᱴ ᱛᱷᱟᱱᱟ ᱥᱩᱱᱫᱚᱨ ᱱᱚᱜᱚᱨ᱾ ᱴᱷᱤᱠ ᱜᱮᱭᱟ, ᱡᱟᱦᱟᱸᱭᱟᱜ ᱡᱟᱦᱟᱸ ᱜᱮ ᱠᱚᱱᱯᱷᱤᱭᱩᱡᱚᱱ ᱢᱮᱱᱟᱜᱼᱟ, ᱟᱯᱮ ᱟᱹᱞᱤᱧ ᱥᱟᱶ ᱡᱳᱜᱟᱡᱳᱜᱽ ᱠᱟᱛᱮ ᱟᱯᱮ ᱯᱮ ᱥᱚᱢᱯᱚᱨᱠ ᱫᱟᱲᱮᱭᱟᱜᱼᱟ ᱛᱟᱵᱚᱱ, ᱴᱷᱤᱠ ᱜᱮᱭᱟ᱾ ᱤᱥᱠᱮ ᱵᱟᱫ ᱱᱚᱰᱮ ᱡᱤᱞᱟ, ᱤᱥᱴ ᱥᱤᱝᱵᱷᱩᱢ, ᱴᱷᱤᱠ ᱜᱮᱭᱟ᱾ ᱯᱤᱱ ᱠᱳᱰ ᱡᱟᱦᱟᱸ ᱠᱟᱱᱟ, ᱚᱱᱟ ᱯᱤᱱ ᱠᱳᱰ 832107, ᱴᱷᱤᱠ ᱜᱮᱭᱟ, ᱱᱚᱣᱟ ᱠᱟᱱᱟ᱾ ᱤᱥᱠᱮ ᱵᱟᱫ ᱱᱚᱰᱮ ᱤᱢᱮᱞ ᱟᱭᱰᱤ ᱛᱟᱦᱮᱸ, ᱞᱮᱠᱤᱱ ᱤᱢᱮᱞ ᱟᱭᱰᱤ ᱫᱚ ᱵᱟᱝᱞᱤᱧ ᱰᱟᱞᱟᱣ, ᱪᱮᱫᱟᱜ ᱠᱤ ᱚᱞᱨᱮᱰᱤ ᱟᱹᱞᱤᱧ ᱤᱢᱮᱞ ᱟᱭᱰᱤ ᱞᱤᱧ ᱰᱟᱞᱟᱣ ᱡᱩᱛ ᱟᱠᱟᱫᱼᱟ᱾ PDF copy ᱢᱮᱱᱟᱜ ᱠᱷᱟᱱ PDF copy ᱦᱚᱸ ᱥᱟᱛ ᱨᱮᱯᱮ ᱮᱴᱟᱪᱢᱮᱱᱴ ᱫᱟᱲᱮᱭᱟᱜᱼᱟ᱾ ᱟᱨ ᱡᱩᱫᱤ PDF copy ᱵᱟᱝ ᱠᱷᱟᱱ ᱫᱚ ᱱᱚᱰᱮ ᱥᱤᱨᱤᱯ ᱱᱚᱰᱮ ᱡᱟᱭᱜᱟ ᱠᱷᱟᱹᱞᱤ ᱢᱮᱱᱟᱜᱼᱟ, ᱱᱚᱣᱟ ᱡᱟᱦᱟᱸ ᱵᱟᱨᱠᱳᱰ ᱱᱟᱢᱵᱟᱨ ᱠᱟᱱᱟ ᱚᱱᱟ ᱰᱟᱞᱟᱣ ᱠᱟᱜ ᱢᱮ, ᱴᱷᱤᱠ ᱜᱮᱭᱟ᱾ ᱱᱚᱣᱟ ᱟᱞᱚ ᱵᱚᱱ ᱦᱤᱲᱤᱧ ᱢᱟ, ᱪᱮᱫᱟᱜ ᱠᱤ ᱟᱹᱰᱤ ᱡᱟᱹᱨᱩᱨᱤ ᱜᱮᱭᱟ, ᱤᱢᱯᱚᱨᱴᱮᱱᱴ ᱜᱮᱭᱟ᱾ ᱪᱮᱛᱟᱱ ᱠᱷᱚᱱ ᱮᱠᱵᱟᱨ ᱵᱚᱱ ᱧᱮᱞ ᱟᱹᱜᱩᱭᱟ, ᱴᱷᱤᱠ ᱜᱮᱭᱟ᱾ ᱱᱚᱰᱮ ᱫᱚ ᱧᱩᱛᱩᱢ, ᱴᱷᱤᱠ ᱜᱮᱭᱟ, ᱱᱚᱣᱟ ᱫᱚ ᱮᱠᱵᱟᱨ ᱡᱚᱛᱚ ᱦᱚᱲᱤᱧ ᱫᱮᱠᱷᱟᱣ ᱟᱵᱚᱱ ᱠᱟᱱᱟ, ᱛᱟᱠᱤ ᱟᱯᱮ ᱱᱚᱣᱟ ᱟᱹᱰᱤ ᱪᱮᱦᱨᱟ ᱵᱩᱡᱷᱟᱹᱜ ᱯᱮ ᱛᱟᱵᱚ᱾ ᱱᱚᱰᱮ ᱫᱚ ᱦᱩᱭᱱᱟ ᱧᱩᱛᱩᱢ ᱛᱟᱵᱚᱱ, ᱴᱷᱤᱠ ᱜᱮᱭᱟ᱾ ᱟᱨ ᱱᱚᱰᱮ ᱫᱚ ᱦᱩᱭᱱᱟ ᱡᱟᱦᱟᱸ ᱜᱮ ᱟᱵᱚ ᱚᱱᱟ ᱯᱮᱨᱮᱡ ᱡᱩᱛᱩᱜᱼᱟ᱾ ᱤᱥᱠᱮ ᱵᱟᱫ ᱱᱚᱰᱮ ᱫᱚ ᱦᱩᱭᱱᱟ ᱟᱵᱚᱣᱟᱜ ᱮᱰᱨᱮᱥ, ᱴᱷᱤᱠ ᱜᱮᱭᱟ᱾ ᱱᱚᱣᱟ ᱠᱚ ᱡᱮᱛᱮ ᱦᱚᱲ ᱧᱮᱞ ᱤᱫᱤ ᱢᱟ, ᱟᱨ ᱛᱟᱠᱤ ᱟᱯᱮ ᱱᱚᱣᱟ ᱟᱨᱟᱢ ᱛᱮ ᱟᱯᱮ ᱟᱨᱦᱚᱸ ᱠᱟᱹᱢᱤ ᱫᱟᱲᱮᱭᱟᱜ ᱯᱮ᱾ ᱱᱚᱜᱼᱚᱭ ᱧᱮᱞ ᱯᱮ, ᱱᱚᱣᱟ ᱠᱚᱫᱚ ᱮᱰᱨᱮᱥ ᱠᱟᱱᱟ᱾ ᱮᱰᱨᱮᱥ ᱱᱚᱝᱠᱟ ᱜᱮ ᱯᱮᱨᱮᱡ ᱤᱫᱤ ᱦᱩᱭᱩᱜᱼᱟ ᱜᱚᱴᱟ ᱜᱮ᱾ ᱱᱚᱜᱼᱚᱭ ᱱᱚᱰᱮ ᱢᱳᱵᱟᱭᱤᱞ ᱱᱟᱢᱵᱟᱨ, ᱚᱱᱠᱟᱛᱮ ᱢᱳᱵᱟᱭᱤᱞ ᱱᱟᱢᱵᱟᱨ ᱜᱚᱴᱟ ᱚᱱᱠᱟᱛᱮ ᱦᱮᱡ ᱤᱫᱤᱜᱼᱟ᱾ ᱤᱥᱠᱮ ᱵᱟᱫ ᱞᱟᱥᱴ ᱨᱮ ᱱᱚᱰᱮ ᱵᱟᱨᱠᱳᱰ ᱨᱮ, ᱵᱟᱨᱠᱳᱰ ᱡᱟᱦᱟᱸ ᱞᱤᱧ ᱮᱢ ᱟᱠᱟᱫᱼᱟ, ᱚᱱᱟ ᱵᱟᱨᱠᱳᱰ ᱱᱚᱰᱮ ᱤᱭᱟᱹ ᱟᱠᱟᱱᱟ, ᱴᱷᱤᱠ ᱜᱮᱭᱟ᱾ ᱟᱵᱚ ᱧᱮᱞ ᱠᱮᱜᱼᱟ, ᱱᱚᱣᱟ ᱵᱚᱱ ᱪᱮᱫ ᱮᱱᱟ, ᱱᱚᱝᱠᱟ ᱜᱮ ᱱᱤᱛᱚᱜ ᱫᱚ ᱡᱮᱛᱮ ᱦᱚᱲ ᱚᱱᱟ ᱵᱷᱮᱡᱟᱭ ᱢᱟ ᱛᱟᱵᱚ, ᱪᱮ PM ᱴᱷᱮᱱ, ᱴᱷᱤᱠ ᱜᱮᱭᱟ᱾ ᱟᱵ ᱱᱤᱛᱚᱜ ᱪᱤᱠᱟᱹᱭᱮᱱᱟ, ᱱᱚᱣᱟ ᱞᱤᱧ ᱥᱟᱵᱢᱤᱴ ᱠᱟᱜᱼᱟ᱾ ᱞᱟᱥᱴ ᱨᱮ ᱚᱯᱥᱚᱱ ᱢᱮᱱᱟᱜᱼᱟ ᱡᱮᱛᱮ ᱠᱷᱚᱱ ᱞᱟᱛᱟᱨ ᱨᱮ, ᱥᱟᱵᱢᱤᱴ ᱮᱱᱰ ᱨᱤᱥᱮᱴ᱾ ᱱᱚᱰᱮ ᱠᱷᱚᱱ ᱟᱵᱤᱱ ᱡᱩᱫᱤ ᱥᱟᱵᱢᱤᱴ ᱟᱵᱤᱱ, ᱮᱠᱫᱚᱢ ᱥᱟᱵᱢᱤᱴᱚᱜᱼᱟ᱾ ᱟᱨ ᱢᱤᱫᱴᱤᱡ ᱱᱚᱰᱮ ᱠᱷᱚᱱ ᱪᱤᱠᱟᱹᱜᱼᱟ, ᱢᱤᱫᱴᱤᱡ, ᱡᱮᱛᱮ ᱦᱚᱲ, ᱟᱹᱫᱷᱤᱠ ᱠᱷᱚᱱ ᱟᱹᱫᱷᱤᱠ ᱦᱚᱲ, ᱰᱷᱮᱨ ᱦᱚᱲ ᱵᱷᱮᱡᱟᱭ ᱯᱮ ᱛᱟᱵᱚ᱾ ᱡᱟᱦᱟᱸᱭ ᱦᱚᱲᱟᱜ ᱡᱟᱦᱟᱸ ᱛᱤᱱᱟᱹᱜ ᱤᱢᱮᱞ ᱟᱭᱰᱤ ᱢᱮᱱᱟᱜᱼᱟ, ᱩᱱᱠᱩ ᱠᱚ ᱞᱟᱹᱜᱤᱫ, ᱡᱮᱛᱮ ᱦᱚᱲ ᱞᱟᱹᱜᱤᱫ ᱵᱷᱮᱡᱟᱭ ᱯᱮ᱾ ᱠᱟᱹᱦᱤ ᱱᱟ ᱠᱟᱹᱦᱤ ᱨᱚᱝ ᱧᱚᱜ ᱟᱠᱟᱱᱟ ᱢᱤᱫᱴᱮᱱ ᱯᱟᱞᱮᱫ, 9031, 9031, ᱱᱚᱰᱮ ᱪᱮᱫ ᱢᱮᱱᱟᱜᱼᱟ? ᱥᱴᱟᱰᱤ ᱯᱨᱚᱵᱷᱟᱭᱤᱰ, ᱴᱷᱤᱠ ᱜᱮᱭᱟ, ᱱᱚᱰᱮ ᱴᱷᱤᱠ ᱜᱮᱭᱟ᱾ ᱤᱥᱠᱮ ᱵᱟᱫ ᱡᱟᱦᱟᱸ ᱨᱮ ᱵᱟᱝ ᱡᱟᱦᱟᱸ ᱨᱮ ᱨᱚᱝ ᱦᱩᱭ ᱟᱠᱟᱱᱟ, ᱟᱹᱰᱤ ᱦᱚᱲᱟᱜ ᱨᱚᱝ ᱦᱩᱭ ᱫᱟᱲᱮᱭᱟᱜᱼᱟ ᱛᱟᱵᱚᱱ᱾ Maximum ᱤᱛᱱᱟ character and allow email ID special. ᱴᱷᱤᱠ ᱜᱮᱭᱟ, 75, 75 ᱢᱮᱱᱮᱜᱼᱟᱭ᱾ ᱦᱚᱞᱟ ᱢᱟᱫᱷᱮᱨ ᱠᱷᱚᱱ ᱯᱟᱞᱮᱫ ᱠᱚ ᱞᱟᱹᱜᱩ ᱟᱠᱟᱫ, ᱵᱟᱠᱷᱟᱱ ᱱᱚᱝᱠᱟ ᱢᱟ ᱵᱟᱭ ᱛᱟᱦᱮᱸᱜᱼᱟ, ᱢᱟᱲᱟᱝ ᱟᱹᱞᱤᱧ ᱞᱤᱧ ᱵᱷᱮᱡᱟ ᱵᱟᱲᱟ ᱟᱠᱟᱫᱼᱟ, ᱯᱷᱩᱞᱞᱤ ᱯᱩᱨᱟ ᱤᱭᱟᱹ ᱜᱮ ᱛᱟᱦᱮᱸᱜᱼᱟ᱾ ᱦᱮᱸ, ᱟᱫᱚ ᱱᱤᱛᱚᱜ ᱪᱤᱠᱟᱹᱭᱮᱱᱟ, ᱯᱟᱞᱮᱫ ᱜᱟᱹᱞᱛᱤ ᱡᱟᱦᱟᱱᱟᱜ ᱜᱮ ᱟᱠᱚᱣᱟᱜ ᱤᱭᱟᱹ ᱦᱩᱭ ᱟᱠᱟᱱᱟ᱾ ᱟᱫᱚ ᱚᱱᱟ ᱟᱵᱚ ᱵᱚᱱ ᱱᱤᱛᱚᱜ ᱵᱚᱱ ᱥᱚᱞᱵᱷᱟ, ᱚᱱᱟ ᱜᱟᱹᱞᱛᱤ ᱵᱚᱱ ᱧᱮᱞᱮᱜᱼᱟ᱾ ᱤᱢᱮᱞ ᱟᱭᱰᱤ ᱨᱮ ᱯᱨᱚᱵᱞᱮᱢ ᱮ ᱫᱮᱠᱷᱟᱣᱮᱜᱼᱟ, ᱮᱱᱠᱷᱟᱱ ᱤᱢᱮᱞ ᱟᱭᱰᱤ, ᱦᱮᱸ, ᱱᱚᱰᱮ ᱤᱢᱮᱞ ᱟᱭᱰᱤ, ᱴᱷᱤᱠ ᱜᱮᱭᱟ᱾ ᱮᱱᱠᱷᱟᱱ ᱱᱚᱰᱮ ᱫᱚ ᱤᱢᱮᱞ ᱟᱭᱰᱤ ᱵᱚᱱ ᱰᱟᱞᱟᱣᱟ, ᱴᱷᱤᱠ ᱜᱮᱭᱟ᱾ ᱤᱢᱮᱞ ᱟᱭᱰᱤ ᱛᱟᱹᱞᱤᱧ, ᱴᱷᱤᱠ ᱜᱮᱭᱟ, ᱱᱚᱰᱮ ᱰᱟᱞᱟᱣ ᱮᱱᱟ ᱤᱢᱮᱞ ᱟᱭᱰᱤ᱾ ᱟᱫᱚ ᱱᱚᱰᱮ ᱰᱤᱥᱴ ᱨᱮ ᱢᱮᱱᱟᱜᱼᱟ ᱵᱳᱠᱟᱨᱳ ᱫᱚ ᱵᱟᱝ, ᱤᱥᱴ ᱥᱤᱝᱵᱷᱩᱢ, ᱴᱷᱤᱠ ᱜᱮᱭᱟ, ᱱᱚᱣᱟ ᱦᱮᱡ ᱮᱱᱟ, ᱴᱷᱤᱠ ᱜᱮᱭᱟ᱾ ᱱᱤᱛᱚᱜ ᱱᱚᱰᱮ ᱵᱚᱱ ᱥᱟᱵᱢᱤᱴᱟ 936, ᱴᱷᱤᱠ ᱜᱮᱭᱟ᱾ ᱟᱨ ᱱᱤᱛᱚᱜ ᱥᱟᱵᱢᱤᱴ ᱢᱟ, ᱛᱤᱱᱟᱹᱜ ᱪᱮᱦᱨᱟ ᱱᱤᱛᱚᱜ ᱧᱮᱞ ᱢᱮ ᱥᱟᱵᱢᱤᱴᱚᱜᱼᱟ ᱠᱤᱪᱷᱩ ᱫᱤᱱ ᱯᱚᱨᱮ ᱠᱷᱟᱱ ᱜᱮ᱾ ᱠᱟᱨᱚᱱ ᱱᱚᱣᱟ ᱡᱤᱱᱤᱥ ᱪᱮᱫᱚᱜ ᱢᱟ, ᱟᱨ ᱰᱤᱡᱤᱴᱟᱞ ᱢᱟᱫᱷᱭᱚᱢ ᱛᱮ ᱟᱹᱰᱤ ᱰᱷᱮᱨ ᱥᱚᱨᱠᱟᱨ ᱴᱷᱮᱱ ᱚᱱᱟ ᱠᱟᱛᱷᱟ ᱥᱮᱴᱮᱨ ᱨᱮᱱᱟᱜ ᱢᱮᱱᱟᱜᱼᱟ᱾ ᱡᱩᱫᱤ ᱠᱟᱛᱷᱟ ᱥᱮᱴᱮᱨᱮᱱᱟ, ᱮᱱᱠᱷᱟᱱ ᱢᱟ ᱟᱹᱰᱤ ᱱᱟᱯᱟᱭ ᱠᱟᱛᱷᱟ ᱠᱟᱱᱟ, ᱞᱮᱠᱤᱱ ᱟᱵᱚ ᱡᱩᱫᱤ ᱚᱱᱟ ᱠᱟᱛᱷᱟ ᱥᱮᱴᱮᱨ ᱦᱚᱸ ᱵᱟᱵᱚᱱ ᱫᱟᱲᱮᱭᱟᱜᱼᱟ, ᱮᱱᱠᱷᱟᱱ ᱟᱹᱰᱤ ᱢᱩᱥᱠᱤᱞ ᱜᱮᱭᱟ, ᱴᱷᱤᱠ ᱜᱮᱭᱟ᱾ ᱛᱚ ᱢᱮᱱ ᱯᱨᱚᱵᱞᱮᱢ ᱦᱩᱭᱩᱜ ᱠᱟᱱᱟ ᱱᱚᱰᱮ ᱯᱟᱞᱮ ᱡᱟᱦᱟᱱᱟᱜ ᱚᱱᱠᱟᱱᱟᱜ, ᱨᱮᱱ ᱡᱩᱡᱽ 41212@gmail.com, copy, ᱦᱮᱸᱥᱮ, ᱟᱨ ᱚᱱᱟ ᱥᱟᱶᱛᱮ ᱱᱚᱰᱮ ᱯᱮᱥᱴ ᱤᱢᱮᱞ᱾ ᱴᱷᱤᱠ ᱜᱮᱭᱟ, ᱱᱚᱝᱠᱟ ᱦᱩᱭ ᱫᱟᱲᱮᱭᱟᱜᱼᱟ, 976 ᱥᱟᱵᱢᱤᱴ᱾ ᱠᱟᱹᱦᱤ ᱱᱟ ᱠᱟᱹᱦᱤ ᱜᱚᱨᱢᱮᱱᱴ ᱨᱮ ᱱᱚᱣᱟ ᱠᱚ ᱡᱟᱵ ᱱᱚᱜᱼᱚᱭ ᱧᱮᱞ ᱵᱤᱱ ᱥᱟᱠᱥᱮᱥᱯᱷᱩᱞ ᱦᱩᱭᱱᱟ, ᱱᱚᱰᱮ ᱠᱚᱝᱜᱨᱮᱪᱩᱞᱮᱥᱚᱱ ᱨᱮᱱᱟᱜ ᱢᱮᱥᱮᱡᱽ ᱮ ᱮᱢ ᱠᱮᱜᱼᱟ᱾ ᱟᱨ ᱱᱚᱣᱟ ᱢᱮᱥᱮᱡᱽ ᱢᱟᱫᱷᱭᱚᱢ ᱛᱮ ᱟᱵᱚ ᱵᱚᱱ ᱟᱵᱚᱣᱟᱜ ᱰᱮᱴᱟ ᱵᱚᱱ ᱠᱟᱞᱮᱠᱥᱚᱱ ᱫᱟᱲᱮᱭᱟᱜᱼᱟ᱾ ᱡᱩᱫᱤ ᱡᱟᱵ ᱜᱮ ᱟᱹᱵᱤᱱ ᱱᱚᱣᱟ ᱢᱮᱥᱮᱡᱽ ᱡᱩᱫᱤ ᱟᱹᱵᱤᱱ ᱴᱷᱮᱱ ᱛᱟᱦᱮᱱᱟ, ᱮᱱᱠᱷᱟᱱ ᱱᱚᱣᱟ ᱢᱟᱫᱷᱭᱚᱢ ᱛᱮ ᱟᱹᱵᱤᱱᱟᱜ ᱡᱟᱦᱟᱸ ᱜᱮ ᱟᱭᱰᱤᱥ ᱠᱟᱱᱟ, ᱚᱱᱟ ᱟᱭᱰᱤ ᱨᱮᱱᱟᱜ ᱰᱤᱴᱮᱞ ᱵᱤᱱ ᱦᱟᱛᱟᱣ ᱫᱟᱲᱮᱭᱟᱜᱼᱟ᱾ ᱴᱷᱤᱠ ᱜᱮᱭᱟ, ᱚᱱᱟᱛᱮ ᱱᱚᱣᱟ ᱫᱚ ᱠᱚᱯᱤ ᱠᱟᱛᱮ ᱫᱚᱦᱚᱭ ᱢᱟ ᱛᱟᱵᱚᱱ᱾ ᱠᱚᱯᱤ ᱠᱟᱛᱮ ᱟᱹᱞᱤᱧ ᱫᱚ ᱦᱟᱢᱮᱥᱟ ᱟᱹᱞᱤᱧᱟᱜ ᱣᱟᱴᱥᱮᱯ ᱨᱮᱜᱮ ᱞᱤᱧ ᱥᱮᱭᱟᱨ ᱠᱟᱜᱼᱟ, ᱛᱟᱠᱤ ᱟᱹᱞᱤᱧ ᱚᱱᱟ ᱭᱟᱫ ᱞᱤᱧ ᱫᱚᱦᱚ ᱠᱟᱜ ᱢᱟ᱾ ᱴᱷᱤᱠ ᱜᱮᱭᱟ, ᱠᱚᱯᱤ ᱠᱟᱛᱮ ᱞᱤᱧ ᱵᱷᱮᱡᱟ ᱠᱮᱜᱼᱟ, ᱱᱚᱣᱟ ᱵᱚᱱ ᱧᱮᱞ ᱠᱮᱜᱼᱟ ᱣᱟᱴᱥᱮᱯ ᱨᱮ᱾ ᱴᱷᱤᱠ ᱜᱮᱭᱟ, ᱱᱚᱝᱠᱟᱛᱮ ᱟᱵᱚ ᱱᱚᱣᱟ ᱤᱢᱮᱞ ᱟᱭᱰᱤ ᱨᱮᱜᱮ ᱟᱵᱚᱣᱟᱜ ᱡᱟᱦᱟᱸ ᱵᱤᱱ ᱵᱟᱫ ᱨᱮ ᱡᱚᱠᱷᱚᱱ ᱨᱤᱠᱩᱭᱮᱥᱴ ᱠᱚᱢᱯᱞᱤᱴᱚᱜᱼᱟ, ᱮᱱᱠᱷᱟᱱ ᱱᱚᱣᱟ ᱤᱢᱮᱞ ᱟᱭᱰᱤ ᱨᱮᱜᱮ ᱫᱚᱦᱲᱟ ᱦᱤᱡᱩᱜᱼᱟ, ᱴᱷᱤᱠ ᱜᱮᱭᱟ? ᱱᱚᱣᱟ ᱡᱤᱱᱤᱥ ᱪᱮᱫᱚᱜ ᱢᱟ ᱛᱟᱵᱚᱱ ᱟᱨ ᱵᱟᱰᱟᱭ ᱢᱟ, ᱟᱨ ᱟᱵᱚᱨᱮᱱ ᱦᱚᱲ ᱠᱚᱦᱚᱸ ᱟᱨᱚ ᱯᱟᱥᱱᱟᱣ ᱟᱠᱚ ᱢᱟ, ᱞᱟᱹᱭ ᱟᱠᱚ ᱢᱟ, ᱴᱷᱤᱠ ᱜᱮᱭᱟ? ᱛᱚ ᱪᱚᱞᱚ, ᱟᱹᱰᱤ ᱟᱹᱰᱤ ᱥᱟᱨᱦᱟᱣ᱾ ᱟᱨ ᱱᱚᱰᱮ ᱠᱷᱚᱱ ᱥᱠᱨᱤᱱ ᱫᱚ ᱱᱤᱛᱚᱜ ᱫᱚᱞᱤᱧ ᱞᱚᱜ ᱟᱣᱩᱴᱚᱜᱼᱟ᱾ ᱛᱚ ᱱᱚᱜᱼᱚᱭ ᱵᱚᱱ ᱧᱮᱞ ᱠᱮᱜᱼᱟ ᱛᱤᱱᱟᱹᱜ ᱱᱟᱯᱟᱭ ᱜᱮ ᱚᱱᱞᱟᱭᱤᱱ ᱢᱟᱫᱷᱭᱚᱢ ᱛᱮ ᱟᱵᱚᱭᱤᱡ ᱯᱨᱚᱫᱷᱟᱱ ᱢᱚᱱᱛᱨᱤ ᱴᱷᱮᱱ, ᱚᱱᱠᱟᱜᱮ ᱨᱟᱥᱴᱨᱚᱯᱚᱛᱤ ᱴᱷᱮᱱ ᱦᱚᱸ ᱟᱵᱚ ᱵᱚᱱ ᱵᱷᱮᱡᱟ ᱫᱟᱲᱮᱭᱟᱜᱼᱟ᱾ ᱯᱨᱮᱥᱤᱰᱮᱱᱴ ᱡᱟᱦᱟᱸᱭ ᱢᱮᱱᱟᱭᱟ ᱵᱷᱟᱨᱚᱛ ᱫᱤᱥᱚᱢ ᱨᱤᱱᱤᱡ, ᱩᱱᱤ ᱴᱷᱮᱱ ᱦᱚᱸ ᱟᱵᱚ ᱚᱞ ᱠᱟᱛᱮ ᱵᱚᱱ ᱵᱷᱮᱡᱟ ᱫᱟᱲᱮᱭᱟᱜᱼᱟ᱾ ᱟᱨ ᱚᱞ ᱫᱚᱨᱠᱟᱨᱚᱜ ᱠᱟᱱᱟ, ᱱᱚᱣᱟ ᱢᱚᱠᱟ ᱠᱟᱱᱟ, ᱟᱞᱚ ᱯᱩᱪᱩᱡ ᱢᱟ᱾ ᱡᱟᱦᱟᱸᱭ ᱚᱯᱷᱤᱥ ᱨᱮ ᱢᱮᱱᱟᱭᱟ, ᱡᱟᱦᱟᱸᱭ ᱠᱟᱹᱢᱤ ᱦᱚᱲ ᱠᱟᱱᱟᱭ, ᱡᱟᱦᱟᱸᱭ ᱡᱮᱱᱩᱭᱤᱱᱞᱤ ᱯᱷᱤᱡᱤᱠᱟᱞᱤ, ᱢᱟᱱᱮ ᱵᱟᱠᱚ ᱢᱮᱱᱟ ᱟᱵᱚᱣᱟᱜ ᱡᱟᱦᱟᱸ ᱢᱤᱫᱴᱮᱡ THL group ᱢᱮᱱᱟᱜ ᱛᱟᱵᱚ, ᱛᱤᱞᱠᱟᱹ ᱦᱩᱞ ᱞᱤᱰᱟᱨᱥ, ᱱᱚᱣᱟ ᱜᱨᱩᱯ ᱨᱮᱱᱟᱜ ᱠᱟᱹᱢᱤ ᱪᱮᱫ ᱠᱟᱱᱟ? ᱠᱤ ᱡᱮᱛᱮ ᱦᱚᱲ ᱚᱱᱠᱟᱱ ᱚᱱᱠᱟᱱ ᱠᱟᱹᱢᱤ ᱦᱟᱹᱴᱤᱧ ᱟᱠᱚᱣᱟ, ᱪᱮ ᱚᱱᱠᱟᱱ ᱚᱱᱠᱟᱱ ᱦᱚᱲ ᱵᱟᱝ ᱠᱟᱹᱢᱤ ᱡᱟᱦᱟᱸᱭ ᱠᱟᱹᱢᱤ ᱦᱚᱪᱚᱭᱮᱭᱟ, ᱡᱟᱦᱟᱸᱭ ᱚᱲᱟᱜ ᱠᱷᱚᱱ ᱵᱟᱭ ᱚᱰᱚᱠ ᱫᱟᱲᱮᱭᱟᱜᱼᱟ, ᱩᱱᱤ ᱢᱮᱱᱟ ᱤᱧ ᱥᱚᱢᱟᱡᱽ ᱞᱟᱹᱜᱤᱫ ᱵᱟᱹᱧ ᱠᱟᱹᱢᱤ ᱫᱟᱲᱮᱭᱟᱜᱼᱟ, ᱮᱱᱠᱷᱟᱱ ᱩᱱᱤ ᱦᱚᱸ ᱥᱚᱢᱟᱡᱽ ᱞᱟᱹᱜᱤᱫ ᱮ ᱠᱟᱹᱢᱤ ᱫᱟᱲᱮᱭᱟᱜᱼᱟ᱾ ᱴᱷᱤᱠᱟ? ᱠᱟᱨᱚᱱ ᱛᱤᱞᱠᱟᱹ ᱦᱩᱞ ᱞᱤᱰᱟᱨᱥ ᱥᱟᱶ ᱡᱩᱫᱤ ᱡᱟᱦᱟᱸᱭ ᱠᱚ ᱡᱩᱲᱟᱹᱜ ᱥᱟᱱᱟᱭᱮᱫ ᱯᱮᱭᱟ, ᱪᱮ ᱵᱟᱠᱷᱟᱱ ᱟᱹᱞᱤᱧ ᱥᱟᱶ ᱦᱚᱸ ᱡᱩᱫᱤ ᱯᱟᱨᱥᱚᱱᱟᱞᱤ ᱜᱟᱞᱢᱟᱨᱟᱜ ᱥᱟᱱᱟᱭᱮᱫ, ᱱᱩᱠᱩ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱵᱟᱥ ᱯᱮᱰ ᱠᱚᱞ 99 ᱨᱩᱯᱤᱥ ᱛᱮ ᱯᱮᱰ ᱠᱚᱞ ᱪᱟᱞᱟᱜ ᱠᱟᱱᱟ᱾ ᱟᱯᱮ ᱡᱩᱫᱤ ᱯᱮᱰ ᱠᱚᱞ ᱢᱟᱫᱷᱭᱚᱢ ᱛᱮ ᱟᱯᱮᱭᱟᱜ ᱞᱟᱭᱤᱯᱷ ᱵᱚᱫᱚᱞᱚᱜᱼᱟ, ᱪᱮ ᱢᱤᱫᱴᱤᱡ ᱱᱟᱣᱟ ᱡᱤᱱᱤᱥ ᱯᱮ ᱪᱮᱫᱚᱜᱼᱟ, ᱮᱱᱠᱷᱟᱱ 99 ᱨᱩᱯᱤᱥ ᱫᱚ ᱪᱮᱫ ᱦᱚᱸ ᱵᱟᱝ ᱠᱟᱱᱟ, ᱧᱩ ᱛᱮ, ᱡᱚᱢ ᱛᱮ, ᱮᱢᱟᱱ ᱛᱮᱵᱚᱱ ᱩᱲᱟᱹᱣ ᱜᱤᱰᱤ ᱠᱟᱜ ᱠᱟᱱᱟ᱾ ᱟᱨ ᱱᱚᱣᱟ ᱛᱮ ᱢᱤᱫᱴᱤᱡ ᱱᱟᱣᱟ ᱡᱤᱱᱤᱥ ᱵᱚᱱ ᱪᱮᱫᱚᱜᱼᱟ᱾ ᱟᱨ ᱟᱵᱚ ᱥᱟᱶ ᱡᱟᱦᱟᱸ ᱜᱮ ᱠᱚᱲᱟ ᱠᱚ ᱠᱟᱹᱢᱤ ᱠᱟᱱᱟ, ᱱᱩᱠᱩ ᱠᱚᱲᱟ ᱥᱟᱶ ᱦᱚᱸᱵᱚᱱ ᱴᱟᱨᱜᱮᱴᱚᱜᱼᱟ, ᱵᱤᱦᱟᱨ, ᱵᱮᱝᱜᱚᱞ, ᱟᱥᱟᱢ, ᱩᱲᱤᱥᱥᱟ, ᱡᱟᱦᱟᱸ ᱛᱤᱱᱟᱹᱜ ᱜᱮ ᱢᱮᱱᱟᱜ ᱠᱚᱣᱟ THL ᱨᱮᱱ ᱠᱚᱲᱟ, ᱱᱩᱠᱩ ᱠᱚᱲᱟ ᱥᱟᱶ ᱦᱚᱸᱯᱮ ᱤᱱᱴᱟᱨᱟᱠᱴᱚᱜᱼᱟ, ᱟᱯᱮ ᱩᱱᱠᱩ ᱥᱟᱶ ᱯᱮ ᱜᱟᱞᱢᱟᱨᱟᱣ ᱫᱟᱲᱮᱭᱟᱜᱼᱟ, ᱩᱱᱠᱩ ᱥᱟᱶ ᱟᱯᱮᱭᱟᱜ ᱡᱟᱦᱟᱸ ᱜᱮ ᱥᱚᱢᱚᱥᱥᱟ ᱢᱮᱱᱟᱜᱼᱟ, BDO office ᱨᱮ, CO office ᱨᱮ, ᱵᱞᱚᱠ ᱨᱮ, ᱛᱷᱟᱱᱟ ᱨᱮ, ᱮᱢᱟᱱ ᱡᱤᱱᱤᱥ ᱨᱮ, ᱯᱚᱞᱤᱴᱤᱠᱟᱞᱤ ᱤᱥᱩᱥ ᱠᱚᱨᱮ ᱵᱚᱱ ᱜᱟᱞᱢᱟᱨᱟᱣ ᱫᱟᱲᱮᱭᱟᱜᱼᱟ, ᱥᱳᱥᱟᱞ ᱤᱥᱩᱥ ᱠᱚᱨᱮ ᱵᱚᱱ ᱜᱟᱞᱢᱟᱨᱟᱣ ᱫᱟᱲᱮᱭᱟᱜᱼᱟ᱾ ᱟᱹᱰᱤ ᱜᱟᱱ ᱡᱤᱱᱤᱥ ᱢᱮᱱᱟᱜᱼᱟ᱾ ᱟᱨ ᱢᱤᱫᱴᱤᱡ ᱠᱟᱱᱮᱠᱴᱤᱵᱷᱤᱴᱤ ᱟᱵᱚᱣᱟᱜ ᱟᱹᱰᱤ ᱥᱟᱸᱜᱮᱜᱼᱟ, ᱟᱹᱰᱤ ᱵᱨᱤᱦᱚᱫ ᱨᱮ, ᱟᱹᱰᱤ ᱰᱷᱮᱨ ᱥᱚᱝᱜᱚᱴᱷᱚᱱ ᱢᱮᱱᱟᱜ ᱜᱮᱭᱟ, ᱟᱹᱰᱤ ᱰᱷᱮᱨ ᱴᱨᱟᱥᱴ ᱢᱮᱱᱟᱜ ᱜᱮᱭᱟ, ᱟᱹᱰᱤ ᱰᱷᱮᱨ NGO ᱢᱮᱱᱟᱜ ᱜᱮᱭᱟ, ᱞᱮᱠᱤᱱ ᱛᱤᱞᱠᱟᱹ ᱦᱩᱞ ᱞᱤᱰᱟᱨᱥ ᱫᱚ ᱴᱨᱟᱥᱴ, NGO ᱪᱮ ᱚᱱᱠᱟᱱᱟᱜ ᱫᱚ ᱵᱟᱝ ᱠᱟᱱᱟ, ᱨᱮᱡᱤᱥᱴᱟᱨᱰ ᱟᱜ ᱫᱚ ᱵᱟᱝ ᱠᱟᱱᱟ᱾ ᱱᱚᱣᱟ ᱫᱚ ᱢᱤᱫᱴᱤᱡ ᱥᱟᱢᱟᱡᱤᱠ ᱵᱤᱪᱟᱨ ᱫᱷᱟᱨᱟ ᱠᱮ ᱛᱟᱦᱟᱛ ᱥᱟᱨᱤᱨᱤᱠ, ᱢᱟᱱᱥᱤᱠ ᱟᱨ ᱟᱨᱛᱷᱤᱠ ᱨᱩᱯ ᱥᱮ ᱟᱵᱚ ᱥᱟᱱᱛᱟᱲ ᱥᱚᱢᱟᱡᱽ ᱨᱤᱱ ᱠᱚᱲᱟ ᱜᱤᱫᱽᱨᱟᱹ ᱠᱚᱭ ᱡᱩᱴᱟᱹᱣᱮᱫ ᱠᱚᱣᱟ, ᱯᱟᱸᱡᱟ ᱧᱟᱢᱮᱫ ᱠᱚᱣᱟᱭ, ᱠᱟᱹᱢᱤᱭᱟᱹ ᱠᱚᱲᱟ ᱜᱤᱫᱽᱨᱟᱹ ᱠᱚ ᱯᱟᱸᱡᱟ ᱧᱟᱢᱮᱫ ᱠᱚᱣᱟᱭ, ᱵᱩᱫᱷᱤᱭᱟᱱ ᱦᱟᱲᱟᱢ ᱜᱟᱹᱠᱷᱩᱲ ᱜᱩᱲ ᱠᱚ ᱯᱟᱸᱡᱟ ᱧᱟᱢᱮᱫ ᱠᱚᱣᱟᱭ, ᱚᱱᱠᱟᱱ ᱡᱩᱣᱟᱹᱱ ᱠᱚᱲᱟ ᱜᱤᱫᱽᱨᱟᱹ ᱠᱚ ᱡᱟᱦᱟᱸᱭ ᱦᱚᱲᱢᱚ ᱨᱮᱱᱟᱝ ᱫᱟᱲᱮ ᱢᱮᱱᱟᱜᱼᱟ, ᱫᱷᱤ ᱨᱮᱱᱟᱝ ᱫᱟᱲᱮ ᱢᱮᱱᱟᱜᱼᱟ, ᱫᱤᱥᱟᱹᱣᱟᱱ ᱫᱟᱲᱮ, ᱚᱱᱟ ᱩᱫᱩᱜ ᱥᱚᱫᱚᱨ ᱟᱠᱚᱣᱟᱭ, ᱠᱟᱹᱢᱤ ᱦᱚᱪᱚ ᱠᱚᱣᱟᱭ᱾ ᱟᱹᱛᱩ ᱦᱚᱲ ᱠᱚ ᱥᱟᱶ ᱫᱩᱲᱩᱵ ᱢᱤᱫ ᱠᱟᱛᱮᱫ ᱵᱚᱱ ᱠᱟᱹᱢᱤ ᱠᱟᱱᱟ, ᱢᱟᱹᱡᱷᱤ ᱵᱟᱵᱟ ᱠᱚ ᱥᱟᱶ ᱵᱚᱱ ᱠᱟᱹᱢᱤ ᱠᱟᱱᱟ, ᱯᱟᱨᱜᱟᱱᱟ ᱵᱟᱵᱟ ᱠᱚ ᱥᱟᱶ ᱵᱚᱱ ᱠᱟᱹᱢᱤ ᱠᱟᱱᱟ᱾ ᱛᱚ ᱚᱱᱟ ᱥᱟᱶ ᱡᱩᱲᱟᱹᱜ ᱞᱟᱹᱜᱤᱫ ᱦᱚᱸ ᱡᱟᱦᱟᱸ ᱟᱹᱞᱤᱧᱟᱜ ᱱᱟᱢᱵᱟᱨ ᱢᱮᱱᱟᱜᱼᱟ, ᱚᱱᱟ ᱱᱟᱢᱵᱟᱨ ᱨᱮ ᱟᱵᱚ ᱵᱚᱱ ᱡᱳᱜᱟᱡᱳᱜᱽ ᱫᱟᱲᱮᱭᱟᱜᱼᱟ, 9031092112᱾ ᱱᱚᱣᱟ ᱱᱟᱢᱵᱟᱨ ᱨᱮ ᱡᱳᱜᱟᱡᱳᱜᱽ ᱠᱟᱛᱮ, ᱥᱚᱢᱯᱚᱨᱠ ᱠᱟᱛᱮ ᱟᱵᱚ ᱵᱚᱱ ᱪᱮᱫ ᱫᱟᱲᱮᱭᱟᱜᱼᱟ᱾ ᱟᱨ THL ᱪᱮᱫ ᱞᱮᱠᱟᱭ ᱠᱟᱹᱢᱤᱭᱟ, ᱛᱤᱞᱠᱟᱹ ᱦᱩᱞ ᱞᱤᱰᱟᱨᱥ ᱚᱠᱟ ᱞᱮᱠᱟᱭ ᱠᱟᱹᱢᱤᱭᱟ, ᱚᱠᱟ ᱞᱮᱠᱟ ᱢᱟᱫᱷᱭᱚᱢ ᱛᱮ ᱡᱩᱣᱟᱹᱱ ᱠᱚᱲᱟ ᱠᱚᱭ ᱠᱮᱴᱮᱡᱮᱫ ᱠᱚᱣᱟ, ᱡᱩᱣᱟᱹᱱ ᱠᱚᱲᱟ ᱠᱚᱭ ᱵᱩᱫᱷᱤ ᱫᱤᱥᱟᱹᱭ ᱮᱢᱟ ᱠᱚ ᱠᱟᱱᱟ, ᱩᱭᱦᱟᱹᱨ ᱦᱚᱪᱚᱭᱮᱫ ᱠᱚᱣᱟᱭ, ᱢᱤᱫᱴᱤᱡ ᱥᱟᱹᱦᱤ ᱦᱚᱨ ᱰᱟᱦᱟᱨᱮ ᱫᱮᱠᱷᱟᱣ ᱟᱠᱚ ᱠᱟᱱᱟ, ᱛᱟᱠᱤ ᱩᱱᱠᱩᱣᱟᱜ ᱢᱤᱫᱴᱤᱡ ᱦᱤᱡᱩᱜ ᱠᱟᱱ ᱟᱜᱟᱢ ᱢᱟᱨᱥᱟᱞᱚᱜ ᱢᱟ ᱟᱨ ᱚᱱᱟ ᱢᱟᱨᱥᱟᱞ ᱰᱟᱦᱟᱨ ᱨᱮ ᱡᱮᱛᱮ ᱦᱚᱲ ᱠᱚ ᱛᱟᱲᱟᱢ ᱢᱟ᱾ ᱱᱤᱭᱟᱹ ᱠᱚ ᱵᱚᱱ ᱟᱸᱡᱚᱢ ᱠᱮᱜᱼᱟ᱾ ᱢᱟ ᱰᱤᱥᱠᱨᱤᱯᱥᱚᱱ ᱨᱮ ᱵᱟᱹᱠᱤ ᱰᱤᱴᱮᱞ ᱢᱮᱱᱟᱜᱼᱟ, ᱟᱹᱞᱤᱧᱟᱜ ᱱᱚᱢᱵᱚᱨ ᱢᱮᱱᱟᱜᱼᱟ ᱰᱤᱥᱠᱨᱤᱯᱥᱚᱱ ᱨᱮᱦᱚᱸ, ᱚᱱᱟ ᱨᱮᱦᱚᱸ ᱟᱹᱞᱤᱧ ᱵᱚ ᱣᱟᱴᱥᱟᱯ ᱫᱟᱲᱮᱭᱟᱞᱤᱧᱟ᱾ ᱣᱟᱴᱥᱟᱯ ᱢᱟᱫᱷᱭᱚᱢ ᱛᱮᱜᱮ ᱮᱦᱚᱵ ᱫᱚ ᱡᱳᱜᱟᱡᱳᱜᱽ ᱦᱩᱭᱩᱜᱼᱟ, ᱥᱳᱥᱟᱞ ᱢᱤᱰᱤᱭᱟ ᱢᱟᱫᱷᱭᱚᱢ ᱛᱮᱦᱚᱸ ᱡᱳᱜᱟᱡᱳᱜᱽ ᱦᱩᱭᱩᱜᱼᱟ᱾ ᱤᱥᱠᱮ ᱵᱟᱫ ᱡᱟᱦᱟᱸ ᱯᱟᱨᱥᱚᱱᱟᱞᱤ ᱡᱩᱫᱤ ᱟᱹᱞᱤᱧ ᱥᱟᱶ ᱤᱱᱴᱟᱨᱟᱠᱴ ᱨᱮᱱᱟᱜ ᱜᱟᱞᱢᱟᱨᱟᱣ ᱦᱮᱱᱟᱜ, ᱮᱱᱠᱷᱟᱱ ᱫᱚ ᱚᱱᱮ ᱯᱮᱰ ᱠᱚᱞ ᱢᱟᱫᱷᱭᱚᱢ ᱢᱮᱱᱟᱜᱼᱟ, ᱯᱮᱰ ᱠᱚᱞ ᱠᱟᱛᱮ ᱵᱚᱱ ᱜᱟᱞᱢᱟᱨᱟᱜᱼᱟ᱾ ᱮᱠ ᱵᱟᱨ ᱜᱮ, ᱚᱣᱟᱱ ᱴᱟᱭᱤᱢ ᱢᱮᱢᱵᱟᱨᱥᱤᱯ ᱯᱮᱰ ᱠᱚᱞ ᱦᱩᱭᱩᱜᱼᱟ᱾ ᱤᱥᱠᱮ ᱵᱟᱫ ᱫᱚ ᱵᱟᱨ ᱵᱟᱨ ᱫᱚ ᱟᱯᱮ ᱫᱚ ᱯᱩᱭᱥᱟᱹ ᱫᱚ ᱵᱟᱝ ᱯᱮᱰ ᱦᱩᱭᱩᱜᱼᱟ, ᱦᱮᱸ ᱥᱮ᱾ ᱞᱮᱠᱤᱱ ᱮᱠ ᱵᱟᱨ ᱚᱣᱟᱱ ᱴᱟᱭᱤᱢ ᱢᱮᱢᱵᱟᱨᱥᱤᱯ ᱠᱚᱞ ᱠᱟᱛᱮ ᱤᱥᱠᱮ ᱵᱟᱫ ᱞᱟᱭᱤᱵᱷ, ᱪᱮᱫᱟᱜ ᱠᱤ ᱮᱠ ᱮᱠ ᱢᱤᱱᱤᱴ ᱟᱹᱰᱤ ᱢᱟᱭᱱᱮ ᱨᱮᱱᱟᱝ ᱫᱚᱦᱚᱭᱟ ᱞᱟᱭᱤᱵᱷ ᱨᱮᱱᱟᱝ, ᱠᱟᱨᱚᱱ ᱮᱠ ᱮᱠ ᱢᱤᱱᱤᱴ ᱦᱚᱸ ᱟᱞᱚ ᱵᱚᱨᱵᱟᱫᱚᱜ ᱢᱟ, ᱤᱧᱟᱹᱜ ᱦᱚᱸ ᱵᱟᱝ ᱟᱨ ᱟᱯᱮᱭᱟᱜ ᱦᱚᱸ ᱵᱟᱝ᱾ ᱚᱱᱟ ᱠᱷᱟᱹᱛᱤᱨ ᱜᱮ ᱯᱮᱰ ᱠᱚᱞ ᱫᱚᱵᱚᱱ ᱫᱚᱦᱚ ᱟᱠᱟᱫᱟ, ᱛᱟᱠᱤ ᱚᱱᱠᱟᱱ ᱦᱚᱲ, ᱢᱟᱱᱮ ᱵᱟᱠᱚ ᱢᱮᱱᱟ, ᱜᱚᱰ ᱰᱟᱝᱨᱤ ᱫᱚ ᱵᱟᱝ ᱫᱚᱨᱠᱟᱨᱚᱜ ᱠᱟᱱᱟ, ᱟᱵᱚ ᱫᱚ ᱥᱤᱭᱳᱜ ᱰᱟᱝᱨᱤ ᱫᱚᱨᱠᱟᱨᱚᱜ ᱠᱟᱱᱟ᱾ ᱮᱱᱠᱷᱟᱱ ᱟᱵᱚ ᱫᱚ ᱥᱤᱭᱳᱜ ᱰᱟᱝᱨᱤ ᱫᱚ ᱚᱠᱟᱨᱮᱢ ᱧᱟᱢ ᱠᱚᱣᱟ? ᱦᱟᱴ ᱨᱮ ᱯᱟᱛᱟ ᱨᱮᱢ ᱠᱤᱨᱤᱧ ᱟᱹᱜᱩ ᱠᱚᱣᱟ, ᱚᱲᱟᱜ ᱮᱢ ᱟᱹᱜᱩ ᱠᱚᱣᱟ, ᱩᱱᱠᱩ ᱫᱚ ᱟᱞᱟᱜᱽ ᱨᱮᱜᱮ, ᱩᱱᱠᱩ ᱫᱚ ᱡᱚᱢ, ᱩᱱᱠᱩᱣᱟᱜ ᱟᱹᱰᱤ ᱰᱷᱮᱨ ᱡᱤᱱᱤᱥ ᱚᱱᱠᱟ ᱜᱮ ᱵᱮᱵᱚᱥᱛᱷᱟ ᱢᱮᱱᱟᱜᱼᱟ᱾ ᱵᱟᱹᱠᱤ ᱰᱟᱝᱨᱤ ᱫᱚ ᱟᱲᱟᱜ ᱜᱤᱰᱤ, ᱜᱚᱴᱟᱢ ᱟᱹᱛᱤᱧ ᱦᱚᱪᱚᱭᱮᱫ ᱠᱚᱣᱟ᱾ ᱞᱮᱠᱤᱱ ᱡᱟᱦᱟᱸᱭ ᱪᱟᱥ ᱰᱟᱝᱨᱤ ᱠᱟᱱᱟᱭ, ᱡᱟᱦᱟᱸᱭ ᱰᱟᱝᱨᱤ ᱛᱮᱢ ᱥᱤᱭᱳᱜ ᱠᱟᱱᱟ, ᱡᱟᱦᱟᱸᱭ ᱰᱟᱝᱨᱤ ᱛᱮ ᱟᱢᱮᱢ ᱠᱟᱹᱢᱤᱢ ᱛᱚᱨᱟᱭᱟ, ᱩᱱᱠᱩ ᱫᱚ ᱵᱟᱹᱦᱱᱤ ᱨᱮᱠᱚ ᱮᱢᱟ ᱠᱚᱣᱟ᱾ ᱩᱱᱠᱩ ᱫᱚ ᱵᱟᱹᱠᱤ ᱰᱟᱝᱨᱤ ᱠᱷᱚᱱ ᱛᱷᱚᱲᱟ ᱵᱚᱦᱩᱛ ᱥᱯᱮᱥᱟᱞ ᱠᱚ ᱮᱢᱟ ᱠᱚᱣᱟ, ᱵᱟᱹᱠᱤ ᱰᱟᱝᱨᱤ ᱠᱷᱚᱱ ᱟᱨᱦᱚᱸ ᱵᱮᱥ ᱩᱱᱠᱩ ᱫᱚ ᱡᱚᱢ ᱧᱩ ᱠᱚ ᱮᱢᱟ᱾ ᱚᱱᱠᱟᱜᱮ ᱡᱟᱦᱟᱸᱭ ᱜᱮ ᱟᱵᱚᱨᱮᱱ ᱯᱮᱰ ᱠᱚᱞ ᱢᱮᱢᱵᱟᱨ ᱠᱚ ᱵᱮᱱᱟᱜ ᱠᱟᱱᱟ, ᱩᱱᱠᱩ ᱢᱮᱢᱵᱟᱨ ᱠᱚ ᱞᱟᱹᱜᱤᱫ ᱫᱚ ᱥᱯᱮᱥᱟᱞ ᱩᱱᱠᱩ ᱟᱵᱚ ᱡᱟᱦᱟᱸ ᱟᱵᱚᱣᱟᱜ ᱛᱷᱚᱴ ᱢᱮᱱᱟᱜᱼᱟ, ᱡᱟᱦᱟᱸ ᱟᱵᱚᱣᱟᱜ ᱛᱷᱤᱝᱠ ᱴᱮᱝᱠ ᱡᱟᱦᱟᱸᱭ ᱢᱮᱱᱟᱜ ᱠᱚᱣᱟ, ᱱᱩᱠᱩ ᱠᱚ ᱥᱟᱶ ᱦᱚᱸ ᱤᱱᱴᱟᱨᱟᱠᱴ ᱦᱚᱪᱚᱭᱮᱫ ᱠᱚᱣᱟ, ᱪᱮ ᱩᱱᱠᱩ ᱥᱟᱶ ᱵᱚᱱ ᱜᱟᱞᱢᱟᱨᱟᱣ ᱦᱚᱪᱚᱭᱮᱫ ᱠᱚᱣᱟ, ᱪᱮ ᱩᱱᱠᱩ ᱡᱟᱦᱟᱸ ᱜᱮ ᱵᱮᱠᱛᱤᱜᱚᱛ ᱡᱤᱵᱚᱱ ᱦᱩᱭᱩᱜ, ᱩᱱᱠᱩᱣᱟᱜ ᱥᱟᱢᱟᱡᱤᱠ ᱡᱤᱵᱚᱱ ᱨᱮ ᱟᱠᱚᱣᱟᱜ ᱵᱷᱟᱜᱤᱫᱟᱨᱤᱛᱟ ᱦᱩᱭᱩᱜ, ᱥᱟᱱᱟᱢᱟᱜ ᱡᱤᱱᱤᱥ ᱞᱮᱠᱟᱛᱮ ᱩᱱᱠᱩ ᱵᱚᱱ ᱞᱟᱹᱭ ᱟᱠᱚ ᱠᱟᱱᱟ, ᱩᱱᱠᱩ ᱵᱚᱱ ᱵᱩᱡᱷᱟᱹᱣ ᱦᱚᱪᱚᱭᱮᱫ ᱠᱚᱣᱟ᱾ ᱛᱚ ᱢᱟ, ᱱᱚᱣᱟ ᱵᱷᱤᱰᱤᱭᱳ ᱢᱟᱫᱷᱭᱚᱢ ᱛᱮ ᱟᱯᱮ ᱵᱟᱲᱟᱭ ᱦᱚᱪᱚ ᱠᱮᱫ ᱯᱮᱭᱟ ᱠᱤ ᱯᱨᱚᱫᱷᱟᱱ ᱢᱚᱱᱛᱨᱤ ᱚᱠᱟ ᱞᱮᱠᱟᱛᱮ ᱞᱮᱴᱟᱨ ᱵᱚᱱ ᱚᱞᱟᱭᱟ, ᱟᱨ ᱱᱚᱣᱟ ᱞᱮᱴᱟᱨ ᱢᱟᱫᱷᱭᱚᱢ ᱛᱮ ᱟᱵᱚᱣᱟᱜ ᱡᱟᱦᱟᱸ ᱢᱟᱝ ᱠᱟᱱᱟ ᱥᱟᱨᱱᱟ ᱠᱳᱰ, ᱥᱟᱨᱱᱟ ᱟᱹᱫᱤᱵᱟᱹᱥᱤ ᱠᱳᱰ ᱞᱟᱹᱜᱤᱫ᱾ ᱱᱚᱣᱟ ᱢᱟᱝ ᱟᱯᱮ ᱥᱟᱱᱟᱢ ᱠᱚ ᱡᱩᱫᱤ ᱵᱷᱟᱨᱚᱛ ᱡᱟᱠᱟᱛ ᱨᱮᱱ ᱟᱹᱫᱤᱢ ᱠᱚᱠᱚ ᱫᱚᱦᱚᱭᱟ, ᱩᱱᱠᱩ ᱠᱚ ᱱᱚᱣᱟ ᱢᱟᱫᱷᱭᱚᱢ ᱛᱮ ᱫᱚᱦᱚᱭᱟᱠᱚ, ᱭᱟ ᱵᱟᱦᱨᱮ ᱨᱮ ᱡᱟᱦᱟᱸᱭ ᱢᱮᱱᱟᱜ ᱠᱚᱣᱟ, ᱤᱵᱷᱮᱱ ᱵᱷᱟᱨᱚᱛ ᱠᱷᱚᱱ ᱵᱟᱦᱨᱮ ᱨᱮ ᱡᱟᱦᱟᱸᱭ ᱢᱮᱱᱟᱜ ᱠᱚᱣᱟ, ᱩᱱᱠᱩ ᱦᱚᱸ ᱵᱷᱟᱨᱚᱛ ᱨᱮᱱ ᱦᱚᱲᱟᱜ ᱢᱟᱝ ᱞᱟᱹᱜᱤᱫ, ᱟᱹᱫᱤᱢ ᱠᱚᱣᱟᱜ ᱢᱟᱝ ᱞᱟᱹᱜᱤᱫ ᱩᱱᱠᱩ ᱦᱚᱸ ᱜᱚᱲᱚ ᱥᱚᱦᱚᱫ ᱠᱚ ᱮᱢ ᱫᱟᱲᱮᱭᱟᱜᱼᱟ᱾ ᱩᱱᱠᱩ ᱦᱚᱸ ᱚᱱᱞᱟᱭᱤᱱ ᱢᱟᱫᱷᱭᱚᱢ ᱛᱮ ᱩᱱᱤ ᱠᱚ ᱵᱟᱰᱟᱭ ᱦᱚᱪᱚ ᱫᱟᱲᱮᱭᱟᱭᱟ, ᱯᱨᱚᱫᱷᱟᱱ ᱢᱚᱱᱛᱨᱤ, ᱠᱤ ᱵᱟᱝ ᱟᱞᱮ ᱱᱚᱰᱮ ᱠᱷᱚᱱ ᱞᱮ ᱢᱮᱱᱮᱜᱼᱟ ᱟᱨ ᱟᱞᱮᱭᱟᱜ ᱰᱤᱢᱟᱱᱰ ᱠᱟᱱᱟ ᱠᱤ ᱟᱢ ᱱᱩᱠᱩ ᱮᱢᱟ ᱠᱚᱢᱮ᱾ ᱱᱚᱣᱟ ᱢᱟᱫᱷᱭᱚᱢ ᱛᱮ ᱡᱟᱦᱟᱸ ᱛᱤᱱᱟᱹᱜ ᱜᱮ ᱞᱳᱠᱟᱞ ᱮᱢᱮᱞᱮ, ᱵᱟᱠᱤ ᱡᱤᱱᱤᱥ ᱢᱟ ᱟᱹᱞᱤᱧᱟᱜ ᱤᱭᱩᱴᱤᱭᱩᱵ ᱨᱮ ᱢᱮᱱᱟᱜ ᱜᱮᱭᱟ, ᱤᱵᱷᱮᱱ ᱵᱟᱠᱤ ᱡᱤᱱᱤᱥ ᱟᱱᱫᱳᱞᱚᱱ ᱚᱠᱟ ᱞᱮᱠᱟ ᱦᱩᱭᱩᱜ ᱠᱟᱱᱟ ᱚᱱᱟ ᱵᱟᱨᱮᱛᱮ ᱟᱨᱦᱚᱸ ᱜᱟᱹᱦᱤᱨ ᱛᱮ ᱵᱟᱲᱟᱭ ᱥᱟᱱᱟ ᱵᱚᱱ ᱠᱷᱟᱱ ᱯᱮᱰ ᱠᱚᱞ ᱨᱮ ᱜᱟᱞᱢᱟᱨᱟᱜ ᱢᱟ᱾ ᱯᱮᱰ ᱠᱚᱞ ᱨᱮ ᱜᱟᱞᱢᱟᱨᱟᱣ ᱞᱮᱠᱷᱟᱱ ᱟᱹᱰᱤ ᱜᱟᱱ ᱡᱤᱱᱤᱥ ᱵᱚᱱ ᱵᱟᱲᱟᱭ ᱫᱟᱲᱮᱭᱟᱜᱼᱟ, ᱟᱹᱰᱤ ᱜᱟᱱ ᱡᱤᱱᱤᱥ ᱠᱟᱹᱢᱤ ᱞᱟᱹᱜᱤᱫ ᱵᱚᱱ ᱟᱜᱮ ᱵᱚᱱ ᱵᱟᱲᱦᱟᱣ ᱫᱟᱲᱮᱭᱟᱜᱼᱟ᱾ ᱟᱨ ᱱᱚᱣᱟ ᱢᱟᱫᱷᱭᱚᱢ ᱛᱮ ᱜᱚᱲᱚ ᱥᱚᱦᱚᱫ ᱦᱚᱸ ᱟᱯᱮᱭᱟᱜ ᱧᱟᱢᱚᱜᱼᱟ᱾ ᱜᱚᱲᱚ ᱥᱚᱦᱚᱫ ᱢᱟᱫᱷᱭᱚᱢ ᱛᱮ ᱟᱹᱰᱤ ᱜᱟᱱ ᱥᱚᱢᱟᱡᱽ ᱨᱮᱱᱟᱜ ᱚᱱᱠᱟᱱᱟᱜ ᱠᱟᱹᱢᱤ ᱵᱚᱱ ᱫᱟᱲᱮᱭᱟᱜᱼᱟ, ᱡᱟᱦᱟᱸ ᱛᱤᱱᱟᱹᱜ ᱯᱟᱞᱮ ᱱᱤᱛᱚᱜ ᱦᱟᱹᱵᱤᱡ ᱟᱵᱚᱨᱮᱱ ᱡᱟᱦᱟᱸ ᱜᱮ ᱥᱳᱥᱟᱞ ᱞᱤᱰᱟᱨ ᱠᱚ ᱢᱮᱱᱟᱜ ᱠᱚᱣᱟ ᱭᱟ ᱯᱚᱞᱤᱴᱤᱠᱟᱞ ᱞᱤᱰᱟᱨ ᱠᱚ, ᱱᱩᱠᱩ ᱵᱟᱠᱚ ᱠᱚᱨᱟᱣ ᱫᱟᱲᱮᱭᱟᱫᱟ, ᱚᱱᱟ ᱟᱵᱚ ᱵᱚᱱ ᱠᱚᱨᱟᱣᱟ᱾ ᱡᱟᱦᱟᱸ ᱛᱤᱱᱟᱹᱜ ᱡᱩᱣᱟᱹᱱ ᱱᱩᱠᱩ ᱴᱤᱮᱭᱤᱪᱮᱞ ᱞᱤᱰᱟᱨᱥ ᱠᱚᱠᱚ ᱵᱮᱱᱟᱜ ᱠᱟᱱᱟ, ᱪᱮ ᱟᱹᱫᱤᱢ ᱞᱤᱰᱟᱨᱥ ᱠᱚᱠᱚ ᱵᱮᱱᱟᱜ ᱠᱟᱱᱟ, ᱱᱩᱠᱩ ᱠᱚ ᱱᱚᱣᱟ ᱢᱟᱫᱷᱭᱚᱢ ᱛᱮᱠᱚ ᱵᱮᱱᱟᱜᱼᱟ᱾ ᱪᱚᱞᱚ, ᱟᱹᱰᱤ ᱟᱹᱰᱤ ᱥᱟᱨᱦᱟᱣ᱾ ᱱᱚᱣᱟ ᱵᱷᱤᱰᱤᱭᱳ ᱡᱩᱫᱤ ᱵᱚᱱ ᱠᱩᱥᱤᱭᱟᱫᱟ, ᱮᱱᱠᱷᱟᱱ ᱱᱚᱣᱟ ᱵᱷᱤᱰᱤᱭᱳ ᱫᱚ ᱥᱮᱭᱟᱨ ᱢᱟ ᱟᱨ ᱥᱟᱵᱥᱠᱨᱟᱭᱤᱵ ᱢᱟ ᱡᱩᱫᱤ ᱪᱮᱱᱮᱞ ᱵᱚᱞᱮ ᱵᱟᱯᱮ ᱥᱟᱵᱥᱠᱨᱟᱭᱤᱵ ᱟᱠᱟᱫ᱾ ᱵᱟᱹᱠᱤ ᱦᱤᱡᱩᱜ ᱠᱟᱱ ᱫᱤᱱ ᱟᱹᱰᱤ ᱜᱟᱱ ᱰᱤᱡᱤᱴᱟᱞ ᱯᱞᱟᱴᱯᱷᱚᱨᱢ ᱢᱟᱫᱷᱭᱚᱢ ᱛᱮ ᱟᱯᱮ ᱠᱚ ᱥᱟᱶ ᱜᱟᱞᱢᱟᱨᱟᱣ ᱦᱩᱭᱩᱜᱼᱟ, ᱡᱳᱜᱟᱡᱳᱜᱽ ᱦᱩᱭᱩᱜᱼᱟ ᱟᱨ ᱟᱯᱮ ᱠᱚ ᱞᱟᱹᱭ ᱟᱯᱮᱭᱟ᱾ ᱚᱱᱟ ᱠᱷᱟᱹᱛᱤᱨ ᱟᱥᱟᱭᱟᱞᱤᱧ ᱛᱮ ᱱᱚᱣᱟ ᱵᱷᱤᱰᱤᱭᱳ ᱯᱮ ᱥᱟᱵᱥᱠᱨᱟᱭᱤᱵ ᱠᱟᱜᱼᱟ, ᱱᱚᱣᱟ ᱪᱮᱱᱮᱞ ᱯᱮ ᱥᱟᱵᱥᱠᱨᱟᱭᱤᱵ ᱠᱟᱜᱼᱟ, ᱵᱷᱤᱰᱤᱭᱳ ᱯᱮ ᱞᱟᱭᱤᱠ ᱠᱟᱜᱼᱟ, ᱟᱨᱚ ᱦᱚᱲ ᱴᱷᱮᱱ ᱵᱚᱱ ᱯᱟᱥᱱᱟᱣᱟ᱾ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱫᱚᱦᱲᱟ ᱛᱮ ᱥᱟᱹᱜᱩᱱ ᱡᱚᱦᱟᱨ᱾ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ᱾ ᱥᱟᱱᱟᱢ ᱧᱮᱧᱮᱞᱤᱭᱟᱹ ᱵᱚᱭᱦᱟ ᱠᱚ, ᱢᱤᱥᱤ ᱠᱚ, ᱫᱟᱹᱭ ᱠᱚ, ᱫᱟᱫᱟ ᱠᱚ, ᱵᱟᱹᱵᱩ ᱠᱚ, ᱥᱟᱱᱟᱢ ᱠᱚ ᱟᱹᱰᱤ ᱟᱹᱰᱤ ᱥᱟᱨᱦᱟᱣ᱾ ᱵᱟᱹᱠᱤ ᱥᱟᱶᱛᱟ ᱥᱚᱢᱟᱡᱽ ᱨᱮᱱᱟᱜ ᱠᱟᱛᱷᱟ ᱞᱟᱹᱜᱤᱫ ᱫᱚ ᱟᱹᱞᱤᱧᱟᱜ ᱤᱭᱩᱴᱤᱭᱩᱵ ᱪᱮᱱᱮᱞ ᱥᱟᱵᱥᱠᱨᱟᱭᱤᱵ ᱠᱟᱜ ᱯᱮ, ᱪᱮ ᱯᱷᱮᱥᱵᱩᱠ ᱨᱮ ᱟᱹᱞᱤᱧᱟᱜ ᱥᱩᱠᱩᱢᱟᱨ ᱥᱚᱨᱮᱱᱟᱜ ᱯᱮᱡᱽ ᱡᱟᱦᱟᱸ ᱢᱮᱱᱟᱜᱼᱟ, ᱱᱚᱣᱟ ᱦᱚᱸ ᱯᱷᱚᱞᱳ ᱠᱟᱜ ᱯᱮ, ᱛᱟᱠᱤ ᱟᱯᱮ ᱚᱱᱟ ᱦᱚᱸᱯᱮ ᱧᱟᱢ ᱫᱟᱲᱮᱭᱟᱜᱼᱟ᱾ ᱵᱟᱹᱠᱤ ᱥᱚᱢᱯᱚᱨᱠ ᱞᱟᱹᱜᱤᱫ ᱫᱚ ᱞᱟᱛᱟᱨ ᱨᱮ ᱰᱤᱥᱠᱨᱤᱯᱥᱚᱱ ᱢᱮᱱᱟᱜᱼᱟ, ᱚᱱᱟ ᱨᱮ ᱟᱵᱚ ᱥᱚᱢᱯᱚᱨᱠ ᱫᱟᱲᱮᱭᱟᱜᱼᱟ᱾ ᱟᱹᱞᱤᱧᱟᱜ ᱡᱟᱦᱟᱸ ᱱᱟᱢᱵᱟᱨ ᱠᱟᱱᱟ, ᱚᱱᱟ ᱨᱮᱵᱚ ᱥᱚᱢᱯᱚᱨᱠ ᱫᱟᱲᱮᱭᱟᱜᱼᱟ᱾ ᱢᱟ ᱛᱮᱦᱮᱧ ᱞᱟᱹᱜᱤᱫ ᱫᱚ ᱱᱤᱝᱠᱟᱹ ᱜᱮ᱾ ᱱᱚᱣᱟ ᱠᱚ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾